ᱥᱤᱫᱩ ᱠᱟᱹᱱᱦᱩ ᱡᱟᱦᱟᱸ ᱦᱩᱞ ᱠᱤᱱ ᱮᱦᱚᱵ ᱞᱮᱫ, ᱱᱚᱣᱟ ᱫᱚ ᱱᱚᱣᱟ ᱢᱮᱱ ᱠᱟᱛᱮ ᱫᱮᱱ ᱱᱚᱣᱟ SPT act ᱠᱟᱹᱱᱩᱱ ᱵᱮᱱᱟᱜᱼᱟ, ᱱᱚᱣᱟ ᱢᱮᱱ ᱛᱮᱠᱤᱱ ᱞᱟᱹᱲᱦᱟᱹᱭ ᱞᱮᱱᱟ ᱥᱮ ᱟᱨᱦᱚᱸ ᱪᱮᱫ ᱪᱮᱫ ᱠᱚ ᱩᱱᱠᱤᱱᱟᱜ ᱞᱟᱹᱲᱦᱟᱹᱭ ᱨᱮᱭᱟᱜ ᱣᱟᱡᱟ ᱛᱟᱦᱮᱸ ᱠᱟᱱ ᱛᱟᱹᱠᱤᱱᱟ? ᱩᱱᱠᱤᱱᱟᱜ ᱢᱮᱱ ᱢᱩᱫᱽᱫᱟ ᱞᱟᱹᱲᱦᱟᱹᱭ ᱫᱚ ᱛᱟᱦᱮᱸ ᱠᱟᱱᱟ, ᱟᱝᱨᱮᱡᱽ ᱦᱟᱢᱟᱨᱟ ᱢᱟᱴᱤ ᱪᱷᱳᱲᱳ, ᱦᱟᱢ ᱟᱯᱱᱟ ᱨᱟᱡᱽ ᱠᱟᱨᱮᱝᱜᱮ᱾ ᱟᱨ ᱱᱟᱥᱟ ᱢᱩᱠᱛ ᱚᱵᱷᱤᱭᱟᱱ ᱨᱮ ᱱᱚᱣᱟ ᱧᱮᱞᱚᱜᱚᱜ ᱠᱟᱱᱟ, ᱡᱟᱦᱟᱸ ᱱᱤᱛᱚᱜ ᱦᱟᱺᱰᱤ ᱯᱟᱹᱣᱨᱟᱹ ᱨᱮᱭᱟᱜ ᱴᱷᱮᱠᱟ, ᱡᱟᱦᱟᱸ ᱥᱚᱨᱠᱟᱨᱤ ᱫᱚᱠᱟᱱ, ᱱᱚᱣᱟ ᱱᱤᱛᱚᱜ ᱟᱨ ᱛᱮᱫ ᱜᱮ ᱞᱟᱦᱟ ᱠᱷᱚᱱ ᱱᱤᱭᱟᱹ ᱤᱭᱟᱹ ᱠᱟᱛᱮ ᱵᱟᱹᱲᱛᱤ ᱤᱫᱤ ᱠᱟᱱᱟ, ᱡᱟᱹᱥᱛᱤ ᱤᱫᱤ ᱠᱟᱱᱟ᱾ ᱛᱚ ᱱᱚᱣᱟ ᱨᱮ ᱟᱢ ᱪᱮᱫ ᱮᱢ ᱢᱮᱱ ᱦᱚᱪᱚᱭᱟ? ᱡᱚᱦᱟᱨ ᱥᱟᱱᱟᱢ ᱫᱤᱥᱚᱢ ᱦᱚᱲ ᱠᱚ᱾ ᱟᱨ ᱚᱱᱛᱚᱨ ᱟᱹᱨᱥᱤ ᱛᱮᱦᱮᱧᱮ ᱥᱚᱦᱚᱨ ᱥᱮᱴᱮᱨ ᱟᱠᱟᱱᱟ, ᱡᱟᱦᱟᱸ ᱫᱚ ᱱᱚᱰᱮ ᱯᱩᱨᱟᱹᱭᱟ ᱯᱨᱚᱠᱷᱚᱸᱰ ᱨᱮᱭᱟᱜ ᱟᱜᱟᱭᱟᱢᱳᱨ ᱪᱚᱠ ᱨᱮᱜᱮ ᱱᱚᱰᱮ ᱞᱳᱠᱮᱥᱚᱱ ᱫᱚ, ᱟᱨ ᱡᱟᱦᱟᱸ ᱦᱩᱭᱩᱜ ᱠᱟᱱᱟ ᱜᱚᱰᱰᱟ ᱡᱮᱞᱟ᱾ ᱟᱨ ᱡᱟᱦᱟᱸ ᱱᱩᱭ ᱯᱮ ᱧᱮᱞᱮ ᱠᱟᱱ, ᱱᱩᱭ ᱫᱚ ᱡᱟᱦᱟᱱ ᱱᱟᱣᱟ ᱦᱚᱲ ᱥᱮ ᱱᱟᱣᱟ ᱪᱮᱦᱨᱟ ᱫᱚᱭ ᱵᱟᱝ ᱠᱟᱱᱟ᱾ ᱱᱩᱭᱟᱜ ᱪᱮᱦᱨᱟ ᱟᱹᱰᱤ ᱜᱟᱱ ᱟᱯᱮ ᱯᱮ ᱧᱮᱞ ᱠᱟᱫᱟ ᱟᱨ ᱱᱩᱭᱟᱜ ᱠᱟᱛᱷᱟ ᱯᱮ ᱟᱸᱡᱚᱢ ᱪᱩᱠᱟᱹᱣ ᱠᱟᱫᱟ᱾ ᱟᱫᱚ ᱱᱩᱭ ᱴᱷᱮᱱ ᱜᱮ ᱱᱟᱦᱟᱜ ᱵᱤᱥᱮᱥ ᱜᱟᱞᱢᱟᱨᱟᱣ ᱞᱟᱹᱜᱤᱫ ᱤᱧ ᱦᱮᱡ ᱟᱠᱟᱱᱟ ᱟᱨ ᱱᱩᱭ ᱴᱷᱮᱱ ᱜᱮ ᱵᱤᱥᱮᱥ ᱠᱟᱛᱷᱟ ᱵᱚᱱ ᱟᱸᱡᱚᱢᱟ᱾ ᱛᱚ ᱢᱚᱦᱟᱥᱚᱭ, ᱡᱚᱦᱟᱨ ᱜᱮ᱾ ᱦᱮᱸ, ᱡᱚᱦᱟᱨ ᱜᱮ᱾ ᱛᱚ ᱱᱚᱜᱼᱚᱭ ᱦᱟᱸᱜ ᱫᱤᱥᱚᱢ ᱦᱚᱲ ᱟᱢ ᱠᱚ ᱧᱮᱞᱮᱫ ᱢᱮᱭᱟ, ᱟᱢ ᱠᱚ ᱵᱮᱸᱜᱮᱫ ᱟᱢ ᱠᱟᱱᱟ᱾ ᱟᱫᱚ ᱟᱢ ᱱᱟᱦᱟᱜ ᱟᱹᱰᱤ ᱜᱟᱱ ᱦᱚᱲ ᱠᱚ ᱧᱮᱞ ᱟᱠᱟᱫ ᱢᱮᱜᱮᱭᱟ, ᱟᱨ ᱦᱟᱞᱟᱝᱠᱤ ᱱᱚᱣᱟ ᱤᱧᱟᱹᱜ ᱪᱮᱱᱮᱞ ᱨᱮ ᱯᱟᱹᱦᱤᱞᱤ ᱵᱟᱨ ᱟᱢᱤᱧ ᱟᱹᱜᱩᱭᱮᱫ ᱢᱮᱭᱟ, ᱢᱮᱱᱠᱷᱟᱱ ᱟᱹᱰᱤ ᱜᱟᱱ ᱪᱮᱱᱮᱞ ᱠᱷᱚᱱ ᱟᱢ ᱟᱹᱰᱤ ᱩᱛᱟᱹᱨ ᱦᱚᱲ ᱠᱚ ᱧᱮᱞ ᱟᱠᱟᱫ ᱢᱮᱭᱟ, ᱢᱮᱱᱠᱷᱟᱱ ᱟᱹᱰᱤ ᱩᱛᱟᱹᱨ ᱦᱚᱲ ᱠᱚ ᱧᱮᱞ ᱟᱠᱟᱫ ᱢᱮ᱾ ᱛᱮᱦᱮᱧ ᱟᱢ ᱱᱚᱣᱟ ᱪᱮᱱᱮᱞ ᱢᱟᱫᱽᱫᱷᱚᱢ ᱛᱮ ᱥᱟᱱᱟᱢ ᱧᱮᱧᱮᱞᱤᱭᱟᱹ ᱠᱚ ᱥᱮ ᱫᱤᱥᱚᱢ ᱨᱮᱱ ᱥᱟᱱᱟᱢ ᱧᱮᱧᱮᱞ ᱦᱚᱲ ᱠᱚ ᱟᱢᱟᱜ ᱯᱚᱨᱤᱪᱚᱭ ᱟᱢᱛᱮ ᱟᱢᱟᱜ ᱢᱚᱪᱟᱛᱮ ᱟᱸᱡᱚᱢ ᱠᱚ ᱫᱤᱥᱚᱢ ᱦᱚᱲ ᱠᱚ ᱟᱥᱚᱜᱼᱟ᱾ ᱛᱚ ᱟᱢᱟᱜ ᱯᱚᱨᱤᱪᱚᱭ ᱟᱢᱟᱜ ᱢᱚᱪᱟ ᱛᱮᱜᱮ ᱞᱟᱹᱭ ᱟᱸᱡᱚᱢ ᱢᱮ᱾ ᱦᱮᱸ, ᱢᱟ ᱡᱚᱛᱚ ᱟᱵᱚ ᱵᱷᱟᱨᱚᱛ ᱫᱤᱥᱚᱢ ᱨᱮᱱ ᱥᱟᱱᱟᱢ ᱥᱟᱱᱛᱟᱞ ᱟᱹᱫᱤᱵᱟᱹᱥᱤ ᱠᱚ, ᱤᱧ ᱵᱷᱩᱛᱯᱩᱨᱵᱚ ᱥᱚᱭᱱᱤᱠ ᱢᱚᱦᱟᱱᱚᱱᱫ ᱵᱟᱥᱠᱮ, ᱟᱹᱫᱤᱵᱟᱹᱥᱤ ᱥᱮᱸᱜᱮᱞ ᱚᱵᱷᱤᱭᱟᱱ ᱥᱚᱝᱜᱚᱴᱷᱚᱱ ᱠᱷᱚᱱ ᱯᱨᱚᱠᱷᱚᱸᱰ ᱚᱫᱷᱭᱚᱠᱥ ᱯᱩᱨᱟᱹᱭᱟ ᱦᱟᱴ ᱨᱮ ᱱᱚᱣᱟ ᱟᱹᱜᱤᱭᱟᱹ ᱢᱳᱲ ᱞᱳᱠᱮᱥᱚᱱ ᱠᱷᱚᱱ ᱤᱧ ᱱᱚᱣᱟ ᱤᱧᱟᱹᱜ ᱚᱲᱟᱜ ᱠᱷᱚᱱ ᱜᱮ ᱤᱧᱟᱹᱜ ᱤᱱᱴᱟᱨᱵᱷᱤᱭᱩ ᱱᱩᱭ ᱟᱵᱚᱨᱮᱱ ᱢᱟᱱᱚᱛᱟᱱ ᱥᱳᱥᱟᱞ ᱢᱤᱰᱤᱭᱟ ᱚᱱᱛᱚᱨ ᱟᱹᱨᱥᱤ ᱵᱟᱞᱟ ᱢᱤᱫ ᱵᱟᱨ ᱠᱟᱛᱷᱟ ᱤᱱᱴᱟᱨᱵᱷᱤᱭᱩ ᱦᱟᱛᱟᱣᱮᱫ ᱠᱟᱱ ᱛᱟᱦᱮᱸᱫ᱾ ᱛᱚ ᱢᱚᱦᱟᱥᱚᱭ, ᱟᱢ ᱟᱹᱰᱤ ᱟᱸᱴ ᱫᱤᱥᱚᱢ ᱞᱟᱹᱜᱤᱫ ᱮᱢ ᱥᱮᱵᱟ ᱟᱠᱟᱫᱟ ᱟᱨ ᱫᱤᱥᱚᱢ ᱥᱮᱵᱟ ᱨᱮᱢ ᱛᱟᱦᱮᱸ ᱠᱟᱱᱟ, ᱟᱨ ᱛᱮᱦᱮᱧ ᱟᱵᱚᱣᱟᱜ ᱱᱚᱣᱟ ᱥᱚᱢᱟᱡᱽ ᱛᱟᱞᱟᱨᱮᱢ ᱦᱮᱡ ᱮᱱᱟ ᱚᱸᱰᱮ ᱠᱷᱚᱱ ᱪᱷᱩᱴᱤ ᱦᱟᱛᱟᱣ ᱠᱟᱛᱮ᱾ ᱛᱚ ᱟᱢᱟᱜ ᱠᱟᱨᱭᱚᱠᱟᱞ ᱛᱤᱱᱟᱹᱜ ᱫᱤᱥᱚᱢ ᱥᱮᱵᱟ ᱨᱮ ᱛᱟᱦᱮᱸ ᱠᱟᱱᱟ, ᱚᱱᱟᱨᱮ ᱪᱮᱫ ᱞᱮᱠᱟᱢ ᱵᱩᱡᱷᱟᱹᱣ ᱠᱮᱫᱟ, ᱟᱨ ᱛᱮᱦᱮᱧ ᱚᱸᱰᱮ ᱠᱷᱚᱱ ᱦᱮᱡ ᱠᱟᱛᱮ ᱟᱵᱚᱣᱟᱜ ᱥᱚᱢᱟᱡᱽ ᱪᱮᱫ ᱞᱮᱠᱟᱢ ᱧᱮᱞ ᱧᱟᱢ ᱠᱮᱫᱟ? ᱦᱮᱸ, ᱟᱹᱰᱤ ᱵᱮᱥ ᱠᱟᱛᱷᱟᱢ ᱠᱩᱞᱤ ᱠᱤᱫᱤᱧᱟ᱾ ᱤᱧᱟᱹᱜ ᱱᱚᱣᱟ ᱵᱷᱟᱨᱚᱛᱤᱭᱚ ᱥᱮᱱᱟ ᱨᱮ ᱤᱧᱟᱹᱜ ᱥᱮᱵᱟ ᱛᱟᱦᱮᱸ ᱠᱟᱱ ᱛᱤᱧᱟᱹ 35 ᱥᱟᱞ 4 ᱢᱟᱹᱦᱱᱟᱹ᱾ ᱤᱥᱠᱮ ᱵᱟᱫ ᱤᱧ ᱯᱩᱨᱟᱹ ᱩᱢᱮᱨ ᱠᱟᱛᱮ ᱜᱮ ᱱᱚᱜᱼᱚᱭ ᱤᱧ ᱨᱤᱴᱟᱭᱟᱨ ᱦᱮᱡ ᱮᱱᱟ᱾ ᱟᱨ ᱟᱵᱚ ᱟᱹᱰᱤ ᱱᱟᱥᱤᱵᱟᱱ ᱦᱚᱲ ᱜᱮ ᱵᱷᱟᱨᱚᱛᱤᱭᱚ ᱥᱮᱱᱟ ᱠᱷᱚᱱ ᱚᱠᱚᱭ ᱫᱚ ᱯᱷੌᱡᱽ ᱞᱟᱭᱤᱱ ᱠᱷᱚᱱ ᱯᱮᱱᱥᱚᱱ ᱠᱚ ᱦᱤᱡᱩᱜ ᱠᱟᱱᱟ, ᱟᱨ ᱵᱟᱝᱠᱷᱟᱱ ᱩᱱᱠᱩ ᱫᱚ ᱡᱤᱵᱚᱱ ᱥᱮᱵᱟ ᱨᱮᱜᱮ, ᱵᱚᱰᱟᱨ ᱥᱮᱵᱟ ᱨᱮᱜᱮ ᱚᱠᱟ ᱫᱚ ᱩᱱᱠᱩ ᱥᱚᱦᱤᱫ ᱦᱩᱭᱩᱜ ᱠᱟᱱ ᱛᱟᱠᱚᱣᱟ᱾ ᱛᱚᱵᱮ ᱛᱮᱦᱮᱧ ᱟᱵᱚ ᱱᱚᱜᱼᱚᱭ ᱤᱧ ᱨᱤᱴᱟᱭᱟᱨ ᱦᱮᱡ ᱮᱱ ᱠᱷᱟᱱ ᱤᱧ ᱫᱚ ᱯᱮᱱᱥᱚᱱ ᱦᱤᱡᱩᱜ ᱞᱟᱦᱟ ᱠᱷᱚᱱ ᱜᱮ ᱤᱧ ᱫᱚ ᱟᱹᱰᱤ ᱟᱸᱴ ᱢᱤᱫᱴᱮᱱ ᱟᱵᱚᱣᱟᱜ ᱥᱟᱱᱛᱟᱞ ᱥᱚᱢᱟᱡᱽ, ᱵᱷᱟᱨᱚᱛ ᱨᱮᱱ ᱛᱤᱱᱟᱹᱜ ᱡᱟᱭᱜᱟ ᱨᱮ ᱢᱮᱱᱟᱜ ᱵᱚᱱᱟ ᱥᱟᱱᱛᱟᱞ, ᱟᱵᱚ ᱵᱷᱟᱨᱚᱛ ᱨᱮ, ᱛᱚᱵᱮ ᱟᱵᱚᱣᱟᱜ ᱵᱤᱰᱚᱢᱵᱚᱱᱟ ᱟᱹᱰᱤ ᱛᱮᱫ ᱜᱮ ᱱᱟᱪᱟᱨ ᱜᱮᱭᱟ᱾ ᱡᱮᱭᱥᱮ ᱟᱥᱟᱢ ᱨᱮᱱ ᱟᱹᱫᱤᱵᱟᱹᱥᱤ ᱧᱮᱞ ᱠᱚ, ᱡᱮᱭᱥᱮ ᱟᱱᱰᱟᱢᱟᱱ ᱱᱤᱠᱳᱵᱟᱨ ᱨᱮᱱ ᱟᱹᱫᱤᱵᱟᱹᱥᱤ ᱧᱮᱞ ᱠᱚᱣᱟ, ᱡᱮᱭᱥᱮ ᱵᱟᱝᱞᱟᱫᱮᱥ ᱨᱮᱦᱚᱸ ᱟᱹᱫᱤᱵᱟᱹᱥᱤ ᱢᱮᱱᱟᱜ ᱠᱚᱜᱮᱭᱟ, ᱞᱮᱠᱤᱱ ᱦᱟᱨ ᱡᱟᱭᱜᱟ ᱨᱮᱜᱮ ᱟᱵᱚ ᱟᱹᱫᱤᱵᱟᱹᱥᱤ ᱫᱚ ᱟᱹᱰᱤ ᱱᱟᱪᱟᱨ ᱜᱮ ᱢᱮᱱᱟᱜ ᱵᱚᱱᱟ᱾ ᱚᱱᱟ ᱤᱭᱟᱹᱛᱮ ᱤᱧ ᱠᱟᱵᱷᱤ ᱤᱧᱟᱹᱜ ᱚᱱᱛᱚᱨ ᱛᱮ ᱱᱚᱣᱟᱧ ᱦᱩᱫᱤᱥ ᱵᱟᱲᱟᱭᱟ, ᱛᱟᱠᱤ ᱤᱧ ᱦᱚᱸ ᱢᱤᱫᱴᱮᱱ ᱟᱵᱚ ᱟᱹᱫᱤᱵᱟᱹᱥᱤ ᱞᱟᱹᱜᱤᱫ ᱡᱮᱢᱚᱱ ᱥᱮᱵᱟ ᱨᱮᱱᱟᱜ ᱟᱹᱰᱤ ᱢᱚᱠᱟᱧ ᱧᱟᱢ ᱠᱮᱫᱟ, ᱟᱨ ᱥᱮ ᱤᱧᱟᱹᱜ ᱢᱤᱫᱴᱮᱱ ᱟᱹᱰᱤ ᱢᱟᱨᱟᱝ ᱜᱚᱨᱚᱡᱽ ᱢᱮᱱᱟᱜ ᱛᱤᱧᱟᱹ᱾ ᱳᱭ ᱵᱚᱞᱮ ᱡᱟᱦᱟᱱ ᱤᱧ ᱫᱚ ᱛᱟᱱᱠᱷᱟ ᱥᱮ ᱮᱢᱟᱱ ᱛᱮᱭᱟᱜ ᱯᱟᱜᱷᱟᱨ ᱦᱟᱛᱟᱣ ᱠᱟᱛᱮ ᱫᱚ ᱱᱚᱣᱟ ᱫᱚ ᱵᱟᱹᱧ ᱠᱟᱹᱢᱤ ᱠᱟᱱᱟ᱾ ᱤᱧ ᱫᱚ ᱤᱧᱟᱹᱜ ᱢᱚᱱᱮ ᱨᱟᱹᱥᱠᱟᱹ ᱠᱟᱛᱮ ᱥᱮ ᱟᱵᱚ ᱥᱟᱱᱛᱟᱲ ᱥᱚᱢᱟᱡᱽ ᱪᱮᱫ ᱞᱮᱠᱟ ᱛᱮᱵᱚᱱ ᱡᱩᱢᱤᱫᱚᱜᱼᱟ, ᱱᱚᱣᱟ ᱤᱭᱟᱹᱛᱮ ᱤᱧ ᱫᱚ ᱟᱹᱰᱤ ᱢᱚᱱ ᱡᱳᱨ ᱛᱮᱧ ᱠᱟᱹᱢᱤ ᱠᱟᱱᱟ᱾ ᱟᱪᱪᱷᱟ, ᱢᱟᱥᱮ ᱱᱚᱰᱮ ᱦᱟᱸᱜ ᱤᱧ ᱠᱩᱞᱤᱭᱮᱫ ᱢᱮᱭᱟ, ᱡᱟᱦᱟᱸ ᱟᱢ ᱱᱚᱣᱟ ᱟᱵᱚᱣᱟᱜ ᱥᱟᱱᱛᱟᱲ ᱥᱚᱢᱟᱡᱽ ᱠᱷᱚᱱ, ᱟᱵᱚᱣᱟᱜ ᱥᱚᱢᱟᱡᱽ ᱠᱷᱚᱱ ᱜᱮ ᱟᱢ ᱚᱠᱟ ᱫᱚ ᱫᱤᱥᱚᱢ ᱥᱮᱵᱟᱭ ᱞᱟᱹᱜᱤᱫ ᱟᱢ ᱱᱚᱠᱨᱤ ᱨᱮᱢ ᱪᱟᱞᱟᱣ ᱞᱮᱱᱟ ᱟᱨ ᱫᱤᱥᱚᱢ ᱮᱢ ᱥᱮᱵᱟ ᱠᱮᱫᱟ, ᱡᱚ ᱟᱢᱟᱜ ᱠᱟᱨᱭᱚᱠᱟᱞ ᱛᱟᱦᱮᱸ ᱠᱟᱱᱟ ᱫᱤᱥᱚᱢ ᱥᱮᱵᱟᱭ ᱨᱮᱭᱟᱜ, ᱟᱨ ᱩᱱ ᱡᱚᱠᱷᱮᱡ ᱡᱟᱦᱟᱸ ᱟᱵᱚᱣᱟᱜ ᱥᱚᱢᱟᱡᱽ ᱮᱢ ᱧᱮᱞ ᱞᱮᱫᱟ ᱟᱨ ᱱᱤᱛ ᱚᱸᱰᱮ ᱠᱷᱚᱱ ᱦᱮᱡ ᱠᱟᱛᱮ ᱱᱤᱛ ᱟᱵᱚᱣᱟᱜ ᱥᱚᱢᱟᱡᱽ ᱮᱢ ᱧᱮᱞ ᱮᱫᱟ, ᱛᱚ ᱚᱱᱟ ᱡᱚᱠᱷᱮᱡ ᱟᱜ ᱧᱮᱞ ᱟᱨ ᱱᱤᱛ ᱡᱚᱠᱷᱮᱡ ᱟᱜ ᱧᱮᱞ ᱛᱤᱱᱟᱹᱜ ᱟᱸᱴ ᱰᱮᱵᱷᱞᱚᱯ ᱟᱠᱟᱱᱟ ᱥᱮ ᱪᱮᱫ ᱪᱤᱠᱟᱹᱣ ᱟᱠᱟᱱᱟ ᱟᱵᱚᱣᱟᱜ ᱥᱚᱢᱟᱡᱽ ᱨᱮ, ᱱᱚᱣᱟ ᱟᱢ ᱪᱮᱫ ᱞᱮᱠᱟᱢ ᱧᱮᱞ ᱮᱫᱟ? ᱦᱮᱸ, ᱡᱮᱭᱥᱮ ᱠᱤ ᱡᱟᱵ ᱱᱤᱛᱚᱜ ᱟᱫᱷᱩᱱᱤᱠ ᱦᱤᱥᱟᱹᱵ ᱛᱮ ᱥᱮ ᱯᱟᱲᱦᱟ ᱞᱮᱠᱷᱟ ᱦᱤᱥᱟᱹᱵ ᱛᱮᱫᱚ ᱰᱮᱵᱷᱞᱚᱯ ᱫᱚ ᱟᱹᱰᱤ ᱱᱚᱣᱟ ᱠᱩᱪ ᱢᱟᱭᱱᱟᱥ ᱜᱤᱧ ᱛᱟᱦᱮᱸ ᱠᱟᱱᱟ᱾ ᱟᱨ ᱯᱞᱟᱥ ᱩᱱ ᱡᱚᱠᱷᱚᱱ ᱡᱮᱭᱥᱮ ᱟᱵᱚᱨᱮᱱ ᱦᱟᱯᱲᱟᱢ ᱠᱚ ᱤᱧ ᱵᱷᱟᱹᱜᱤ ᱞᱟᱦᱟᱨᱮ ᱟᱵᱚᱨᱮᱱ ᱵᱟᱵᱟ ᱜᱚᱜᱚ ᱠᱚ ᱛᱟᱦᱮᱸ ᱠᱟᱱᱟ, ᱩᱱ ᱡᱚᱠᱷᱚᱱ ᱵᱩᱫᱽᱫᱷᱤᱡᱤᱵᱤ ᱢᱮᱛᱟᱭ ᱪᱮ ᱟᱛᱳ ᱨᱮᱱ ᱵᱩᱫᱽᱫᱷᱤᱡᱤᱵᱤ ᱜᱮ ᱡᱚᱜᱤᱧ ᱢᱮᱛᱟᱭ, ᱱᱩᱠᱩ ᱨᱮᱱ ᱢᱤᱫᱴᱮᱱ ᱟᱹᱰᱤ ᱢᱟᱨᱟᱝ ᱤᱭᱩᱱᱤᱴᱤ ᱟᱨ ᱮᱠᱛᱟ ᱛᱟᱦᱮᱸ ᱠᱟᱱᱟ᱾ ᱩᱱ ᱡᱚᱠᱷᱟᱡ ᱟᱱᱯᱟᱲ ᱠᱚᱠᱚ ᱛᱟᱦᱮᱸ ᱠᱟᱱᱟ ᱡᱟᱹᱨᱩᱲ, ᱞᱮᱠᱤᱱ ᱟᱱᱯᱟᱲ ᱛᱟᱦᱮᱸ ᱠᱟᱱ ᱟᱨ ᱨᱮᱸᱜᱮᱡ ᱟᱹᱰᱤ ᱟᱸᱴ ᱠᱚ ᱛᱟᱦᱮᱸ ᱠᱟᱱᱟ᱾ ᱢᱮᱱᱠᱷᱟᱱ ᱩᱱᱠᱩ ᱠᱟᱹᱵᱷᱤ ᱵᱷᱤ ᱟᱠᱚᱣᱟᱜ ᱡᱟᱭᱜᱟ ᱡᱩᱢᱤ ᱦᱟᱥᱟ ᱠᱟᱹᱵᱷᱤ ᱵᱟᱠᱚ ᱟᱹᱠᱷᱨᱤᱧ ᱞᱮᱫᱟ᱾ ᱚᱱᱟ ᱫᱚ ᱩᱱ ᱡᱚᱠᱷᱟᱡ ᱥᱚᱨᱠᱟᱨᱤ ᱨᱟᱥᱚᱱ ᱦᱚᱸ ᱵᱟᱠᱚ ᱧᱟᱢᱮᱫ ᱛᱟᱦᱮᱱᱟ, ᱚᱲᱟᱜ ᱵᱮᱱᱟᱣ ᱞᱟᱹᱜᱤᱫ ᱯᱚᱭᱥᱟ ᱦᱚᱸ ᱵᱟᱠᱚ ᱧᱟᱢᱮᱫ ᱛᱟᱦᱮᱱᱟ, ᱢᱟᱭᱟ ᱭᱳᱡᱚᱱᱟ ᱦᱚᱸ ᱵᱟᱠᱚ ᱧᱟᱢᱮᱫ ᱛᱟᱦᱮᱱᱟ, ᱵᱤᱨᱫᱷᱟ ᱯᱮᱱᱥᱚᱱ ᱦᱚᱸ ᱵᱟᱠᱚ ᱧᱟᱢᱮᱫ ᱛᱟᱦᱮᱱᱟ᱾ ᱞᱮᱠᱤᱱ ᱩᱱ ᱡᱚᱠᱷᱟᱡ ᱠᱟᱹᱵᱷᱤ ᱵᱷᱤ ᱟᱵᱚᱨᱮᱱ ᱜᱚᱜᱚ ᱵᱟᱵᱟ ᱥᱮ ᱦᱟᱲᱟᱢ ᱵᱟ ᱵᱩᱰᱤ ᱜᱚ ᱛᱟᱠᱚ ᱛᱤᱥ ᱨᱮᱦᱚᱸ ᱦᱟᱥᱟ ᱡᱟᱭᱜᱟ ᱵᱟᱠᱚ ᱟᱹᱠᱷᱨᱤᱧ ᱞᱮᱫᱟ᱾ ᱛᱚ ᱱᱚᱰᱮ ᱦᱟᱸᱜ ᱟᱢᱮᱢ ᱞᱟᱹᱭ ᱦᱚᱪᱚ ᱠᱮᱫᱟ ᱡᱟᱦᱟᱸ ᱫᱚ ᱞᱟᱛᱟᱨ ᱛᱮ ᱧᱩᱨᱦᱟᱹᱜ ᱠᱟᱱ ᱛᱟᱵᱚᱱᱟ ᱟᱵᱚᱣᱟᱜ ᱥᱚᱢᱟᱡᱽ᱾ ᱛᱚ ᱟᱹᱠᱷᱤᱨ ᱪᱮᱫ ᱨᱮ ᱪᱤᱠᱟᱹᱭᱮᱱ, ᱚᱠᱟᱴᱟᱜ ᱪᱤᱠᱟᱹᱭᱮᱱ ᱛᱮ ᱚᱠᱟᱴᱟᱜ ᱵᱟᱝ ᱯᱩᱨᱟᱹᱜ ᱠᱟᱱ, ᱥᱮ ᱪᱮᱫ ᱪᱤᱠᱟᱹᱭᱮᱱ ᱛᱮ ᱛᱮᱦᱮᱧ ᱟᱵᱚᱣᱟᱜ ᱥᱚᱢᱟᱡᱽ ᱯᱟᱹᱦᱤᱞ ᱠᱷᱚᱱ ᱞᱟᱛᱟᱨ ᱛᱮ ᱧᱩᱨᱦᱟᱹᱜ ᱠᱟᱱᱟ, ᱪᱮᱛᱟᱱ ᱥᱮᱫ ᱪᱮᱫᱟᱜ ᱵᱟᱝ ᱢᱟᱲᱟᱝᱚᱜ ᱠᱟᱱᱟ? ᱱᱚᱣᱟ ᱤᱭᱟᱹᱛᱮ ᱵᱟᱝ ᱢᱟᱲᱟᱝᱚᱜ ᱠᱟᱱᱟ, ᱟᱵᱚ ᱥᱚᱢᱟᱡᱽ ᱨᱮ ᱞᱟᱹᱜᱤᱫ ᱟᱵᱚ ᱢᱤᱫᱴᱮᱱ ᱜᱚᱨᱚᱡᱽ ᱵᱟᱹᱱᱩᱜ ᱛᱟᱵᱚᱱᱟ᱾ ᱡᱮᱭᱥᱮ ᱠᱤ ᱢᱤᱫᱴᱮᱱ ᱱᱚᱣᱟᱧ ᱢᱮᱱ ᱦᱚᱪᱚᱭᱟ ᱠᱤ ᱡᱮᱭᱥᱮ ᱤᱧᱤᱧ ᱱᱚᱠᱨᱤ ᱠᱮᱫᱟ, ᱟᱜᱟᱨ ᱡᱩᱫᱤ ᱤᱧ ᱜᱮ ᱱᱚᱣᱟᱧ ᱦᱩᱫᱤᱥ ᱞᱮᱠᱷᱟᱱ ᱡᱮ ᱪᱚᱞᱚ ᱵᱷᱟᱭ, ᱤᱧ ᱨᱮᱱ ᱜᱤᱫᱽᱨᱟᱹ ᱫᱚ ᱱᱚᱠᱨᱤ ᱠᱟᱛᱮ ᱟᱪᱪᱷᱟ ᱯᱳᱥᱴ ᱨᱮᱠᱚ ᱪᱟᱞᱟᱣ ᱮᱱᱟ, ᱚᱲᱟᱜ ᱫᱩᱣᱟᱹᱨᱤᱧ ᱵᱮᱱᱟᱣ ᱠᱮᱫᱟ, ᱜᱟᱹᱰᱤ ᱠᱚᱧ ᱦᱟᱛᱟᱣ ᱠᱮᱫᱟ, ᱤᱧᱟᱹᱜ ᱠᱟᱹᱢᱤ ᱫᱚ ᱪᱟᱵᱟᱭᱮᱱᱟ᱾ ᱟᱫᱚ ᱤᱧᱟᱹᱜ ᱩᱭᱦᱟᱹᱨ ᱫᱚ ᱵᱟᱝ, ᱤᱧᱟᱹᱜ ᱠᱟᱹᱢᱤ ᱫᱚ ᱥᱚᱨᱠᱟᱨᱟᱜ ᱚᱠᱟ ᱚᱸᱰᱮᱧ ᱛᱟᱦᱮᱸ ᱠᱟᱱ ᱯᱟᱜᱷᱟᱲ ᱦᱟᱛᱟᱣ, ᱚᱱᱟ ᱠᱟᱹᱢᱤ ᱪᱟᱵᱟᱣ ᱟᱠᱟᱱ ᱛᱤᱧᱟᱹ᱾ ᱞᱮᱠᱤᱱ ᱱᱤᱛ ᱟᱵᱚ ᱥᱚᱢᱟᱡᱽ ᱨᱮᱱᱟᱜ ᱚᱠᱟ ᱠᱟᱹᱢᱤ ᱠᱟᱱᱟ, ᱱᱤᱛᱚᱝ ᱫᱚ ᱱᱚᱣᱟ ᱯᱷᱟᱣᱩᱱᱰᱮᱥᱚᱱ ᱤᱧ ᱮᱦᱚᱵᱮᱫ ᱠᱟᱱᱟ᱾ ᱟᱨ ᱡᱚᱵ ᱛᱚᱠ ᱦᱟᱹᱵᱤᱡ ᱤᱧᱟᱹᱜ ᱦᱚᱲᱢᱚ ᱨᱮ ᱥᱟᱦᱮᱫ ᱛᱟᱦᱮᱱᱟ, ᱫᱟᱲᱮᱭᱟᱜ ᱟᱹᱧ, ᱛᱟᱲᱟᱢ ᱫᱟᱲᱮᱭᱟᱜ ᱟᱹᱧ, ᱩᱱ ᱦᱟᱹᱵᱤᱡ ᱫᱚ ᱡᱟᱹᱨᱩᱲᱤᱧ ᱠᱟᱹᱢᱤᱭᱟ᱾ ᱪᱮᱫᱟᱜ? ᱱᱤᱛᱚᱝ ᱡᱮᱭᱥᱮ ᱱᱩᱭ ᱟᱵᱚᱨᱮᱱ ᱢᱚᱦᱟᱥᱚᱭ ᱥᱳᱥᱟᱞ ᱢᱤᱰᱤᱭᱟ ᱵᱟᱞᱟᱭ ᱠᱩᱞᱤ ᱠᱤᱫᱤᱧᱟ ᱡᱮ ᱠᱤ ᱯᱟᱹᱦᱤᱞᱟᱜ ᱟᱨ ᱱᱤᱛ ᱨᱮ ᱛᱤᱱᱟᱹᱜ ᱚᱱᱛᱚᱨ ᱢᱮᱱᱟᱜᱼᱟ᱾ ᱱᱤᱛᱟᱜ ᱚᱱᱛᱚᱨ ᱫᱚ ᱱᱚᱣᱟ ᱤᱭᱟᱹᱛᱮᱧ ᱢᱮᱱ ᱫᱟᱲᱮᱭᱟᱜ ᱠᱟᱱᱟ ᱠᱤ ᱱᱤᱛᱟᱜ ᱡᱩᱜᱽ ᱨᱮ ᱜᱤᱫᱽᱨᱟᱹ, ᱯᱨᱟᱭ ᱜᱤᱫᱽᱨᱟᱹ ᱯᱟᱥᱮᱡ ᱮᱱᱦᱚᱸ 10 ᱠᱞᱟᱥ ᱥᱮ 12 ᱠᱞᱟᱥ ᱦᱟᱹᱵᱤᱡ ᱫᱚ ᱯᱟᱲᱦᱟᱣ ᱫᱚᱢ ᱧᱟᱢᱮ ᱜᱮᱭᱟ᱾ ᱯᱟᱨ ᱱᱩᱠᱩ ᱠᱚ ᱜᱤᱫᱽᱨᱟᱹ ᱦᱚᱛᱮ ᱛᱮ ᱟᱵᱚᱣᱟᱜ ᱥᱚᱢᱟᱡᱽ ᱵᱟᱧᱪᱟᱣ ᱨᱮᱱᱟᱜ ᱢᱤᱫᱴᱮᱱ ᱩᱭᱦᱟᱹᱨ ᱵᱟᱹᱧ ᱧᱮᱞᱮᱫ ᱠᱟᱱ ᱛᱟᱠᱚᱣᱟ᱾ ᱪᱮᱫᱟᱜ? ᱱᱩᱠᱩ ᱟᱠᱚᱨᱮ ᱢᱤᱫᱴᱮᱱ ᱤᱭᱩᱱᱤᱴᱤ, ᱡᱩᱢᱤᱫ, ᱫᱟᱲᱮ, ᱩᱭᱦᱟᱹᱨ ᱵᱟᱹᱱᱩᱜ ᱛᱟᱠᱚᱣᱟ᱾ ᱱᱩᱠᱩ ᱟᱠᱚᱣᱟᱜ ᱥᱚᱢᱚᱭ ᱟᱹᱰᱤ ᱮᱴᱟᱜ ᱮᱴᱟᱜ ᱨᱮᱠᱚ ᱵᱤᱛᱟᱹᱣᱮᱫ ᱠᱟᱱᱟ᱾ ᱡᱮᱭᱥᱮ ᱢᱤᱫ ᱜᱷᱟᱹᱲᱤ ᱞᱮᱠᱟᱧ ᱢᱮᱱᱟ, ᱢᱮᱞᱟ ᱨᱮ, ᱰᱤᱡᱮ ᱰᱟᱱᱥ ᱨᱮ, ᱯᱷᱩᱴᱵᱚᱞ ᱠᱷᱮᱞ ᱮᱱᱮᱡ ᱨᱮ, ᱴᱷᱤᱠ ᱜᱮᱭᱟ, ᱱᱚᱣᱟ ᱠᱚ ᱮᱱᱮᱡ ᱥᱮᱨᱮᱧ ᱦᱚᱸ ᱡᱟᱹᱨᱩᱲ ᱜᱮᱭᱟ, ᱞᱮᱠᱤᱱ ᱮᱱᱮᱡ ᱥᱮᱨᱮᱧ ᱥᱟᱞᱟᱜ ᱟᱵᱚᱣᱟᱜ ᱥᱚᱢᱟᱡᱽ ᱦᱚᱸ ᱟᱹᱰᱤ ᱡᱟᱹᱨᱩᱲ ᱜᱮᱭᱟ᱾ ᱥᱚᱢᱟᱡᱽ ᱡᱩᱫᱤ ᱵᱟᱝ ᱛᱟᱦᱮᱱ ᱛᱟᱵᱚᱱ ᱠᱷᱟᱡ, ᱯᱷᱤᱨ ᱟᱵᱚ ᱫᱚ ᱮᱱᱮᱡ ᱥᱮᱨᱮᱧ ᱦᱚᱸ ᱵᱟᱝ ᱛᱟᱦᱮᱱ ᱛᱟᱵᱚᱱᱟ᱾ ᱛᱚ ᱱᱤᱛᱚᱜ ᱱᱟᱦᱟᱜ ᱟᱢᱮᱢ ᱟᱹᱰᱤ ᱰᱷᱮᱨ ᱠᱟᱹᱢᱤᱭᱟ, ᱟᱵᱚᱣᱟᱜ ᱥᱚᱢᱟᱡᱽ ᱨᱮ ᱱᱚᱝᱠᱟ ᱦᱩᱭᱩᱜ ᱠᱟᱱᱟ, ᱟᱨ ᱱᱚᱣᱟ ᱦᱩᱭᱩᱜ ᱠᱟᱨᱚᱱ ᱛᱮ ᱛᱮᱦᱮᱧ ᱟᱵᱚᱣᱟᱜ ᱥᱚᱢᱟᱡᱽ ᱱᱚᱰᱮ ᱞᱟᱛᱟᱨ ᱨᱮᱜᱮ ᱢᱮᱱᱟᱜᱼᱟ, ᱱᱤᱛ ᱦᱟᱹᱨᱤᱡ ᱵᱟᱝ ᱨᱟᱠᱟᱵ ᱟᱠᱟᱱᱟ᱾ ᱟᱫᱚ ᱱᱤᱛᱚᱜ ᱱᱤᱭᱟᱹ ᱞᱟᱹᱭ ᱛᱟᱵᱚᱱ ᱢᱮ, ᱡᱩᱫᱤ ᱟᱵᱚᱣᱟᱜ ᱱᱚᱣᱟ ᱥᱚᱢᱟᱡᱽ ᱢᱟᱲᱟᱝ ᱥᱮᱫ ᱪᱟᱞᱟᱜ ᱞᱟᱹᱜᱤᱫ ᱪᱮᱫ ᱪᱮᱫ ᱠᱚ ᱟᱢᱟᱜ ᱩᱭᱦᱟᱹᱨ ᱞᱮᱠᱟᱛᱮ ᱟᱢ ᱪᱮᱫ ᱪᱮᱫ ᱠᱟᱹᱢᱤ ᱵᱚᱱ ᱮᱦᱚᱵ ᱞᱮᱠᱷᱟᱱ ᱥᱮ ᱪᱮᱫ ᱞᱮᱠᱟ ᱵᱚᱱ ᱪᱟᱞᱟᱣ ᱵᱮᱱᱟᱣ ᱞᱮᱱᱠᱷᱟᱱ ᱟᱵᱚᱣᱟᱜ ᱱᱚᱣᱟ ᱥᱚᱢᱟᱡᱽ ᱞᱟᱦᱟ ᱥᱮᱫ ᱢᱟᱲᱟᱝ ᱛᱟᱵᱚᱱᱟ? ᱟᱵᱚᱣᱟᱜ ᱥᱚᱢᱟᱡᱽ ᱞᱟᱦᱟ ᱞᱟᱹᱜᱤᱫ ᱛᱮ ᱢᱤᱫᱴᱮᱱ ᱥᱤᱝᱜᱮᱞ ᱦᱚᱲ, ᱡᱮᱭᱥᱮ ᱤᱧ ᱴᱷᱮᱱ ᱜᱮ, ᱠᱤ ᱯᱟᱹᱦᱤᱞ ᱟᱜᱟᱨ ᱡᱩᱫᱤ ᱩᱱᱤ ᱦᱚᱲ ᱡᱩᱫᱤ ᱥᱚᱢᱟᱡᱽ ᱮ ᱪᱟᱞᱟᱣ ᱠᱷᱟᱱ, ᱛᱚ ᱟᱡ ᱵᱷᱤᱛᱨᱤ ᱨᱮᱱᱟᱜ ᱚᱠᱟ ᱜᱷᱚᱢᱚᱱᱰ ᱟᱞᱚ ᱦᱳᱱᱟ ᱪᱟᱦᱤᱭᱮ᱾ ᱥᱚᱢᱟᱡᱽ ᱨᱮ ᱟᱹᱰᱤ ᱫᱩᱞᱟᱹᱲ, ᱟᱞᱚᱢ ᱦᱩᱫᱤᱥᱟ ᱤᱧ ᱫᱚ ᱴᱟᱠᱟ ᱯᱚᱭᱥᱟ ᱣᱟᱞᱟ ᱦᱚᱲ ᱠᱟᱹᱱᱟᱹᱧ ᱥᱮ ᱠᱩᱪ ᱵᱩᱫᱽᱫᱷᱤᱡᱤᱵᱤ ᱦᱚᱲ ᱠᱟᱹᱱᱟᱹᱧ᱾ ᱛᱚ ᱜᱷᱚᱢᱚᱱᱰ ᱦᱚᱲ ᱫᱚ ᱢᱩᱥᱠᱤᱞ ᱜᱮᱭᱟ ᱥᱚᱢᱟᱡᱽ ᱪᱟᱞᱟᱣ᱾ ᱚᱱᱟᱛᱮ ᱡᱚᱛᱚ ᱦᱚᱲ ᱥᱚᱸᱜᱮ ᱫᱩᱞᱟᱹᱲ ᱟᱨ ᱡᱩᱢᱤᱫ, ᱛᱚᱵᱮ ᱟᱹᱱᱤᱡ ᱜᱮ ᱥᱚᱢᱟᱡᱽ ᱫᱚ ᱪᱟᱞᱟᱜ ᱛᱟᱵᱚᱱᱟ᱾ ᱫᱩᱥᱨᱟ ᱵᱟᱛ ᱨᱮ ᱱᱚᱣᱟ ᱦᱚᱸ ᱠᱟᱱᱟ, ᱡᱮᱭᱥᱮ ᱠᱤ ᱱᱤᱛᱚᱝ ᱚᱠᱚᱭ ᱡᱮᱭᱥᱮ ᱱᱤᱛᱚᱝ ᱱᱟᱣᱟ ᱡᱟᱢᱟᱱᱟ ᱨᱮᱱ ᱠᱚᱲᱟ ᱜᱤᱫᱽᱨᱟᱹ ᱠᱚ ᱢᱮᱱᱟᱜ ᱠᱚᱣᱟ, ᱱᱩᱠᱩ ᱠᱚ ᱜᱤᱫᱽᱨᱟᱹ ᱦᱚᱸ ᱡᱚᱵ ᱜᱟᱞᱟᱛ ᱦᱚᱨ ᱛᱮ ᱪᱟᱞᱟᱜ ᱠᱟᱱ ᱠᱷᱟᱱ, ᱦᱟᱨ ᱯᱨᱚᱛᱮᱠ ᱦᱚᱲ ᱛᱷᱚᱲᱟ ᱮᱡᱮᱰ ᱩᱢᱮᱨ ᱣᱟᱞᱟ ᱵᱩᱫᱽᱫᱷᱤᱡᱤᱵᱤ ᱦᱚᱲ ᱩᱱᱠᱩ ᱠᱚ ᱜᱤᱫᱽᱨᱟᱹ ᱴᱚᱠᱟᱣ ᱠᱚ ᱨᱮᱱᱟᱜ ᱡᱟᱹᱨᱩᱲ ᱠᱟᱱᱟ ᱠᱤ ᱵᱮᱴᱟ ᱱᱚᱣᱟ ᱫᱚ ᱜᱟᱞᱟᱛ ᱠᱟᱱ ᱜᱮᱭᱟ, ᱪᱟᱦᱮ ᱟᱢᱨᱮᱱ ᱜᱤᱫᱽᱨᱟᱹᱭ ᱵᱟᱝ ᱠᱟᱱ, ᱞᱮᱠᱤᱱ ᱩᱱᱤ ᱟᱢ ᱴᱚᱠᱟᱣ ᱮᱢ, ᱪᱮᱫᱟᱜ ᱩᱱᱤ ᱟᱢᱟᱜ ᱥᱚᱢᱟᱡᱽ ᱨᱮᱱ ᱜᱤᱫᱽᱨᱟᱹ ᱠᱟᱱᱟᱭ᱾ ᱛᱚ ᱥᱚᱢᱟᱡᱽ ᱨᱮᱱᱟᱜ ᱠᱟᱹᱢᱤ ᱨᱮᱱᱟᱜ ᱢᱤᱫᱴᱮᱱ ᱵᱤᱪᱟᱹᱨ ᱫᱷᱟᱨᱟ ᱥᱮ ᱥᱚᱢᱟᱡᱽ ᱨᱮᱱᱟᱜ ᱦᱚᱨ ᱩᱫᱩᱜ ᱨᱮᱱᱟᱜ ᱫᱚ ᱱᱚᱣᱟ ᱠᱚ ᱠᱟᱱ ᱜᱮᱭᱟ᱾ ᱛᱚ ᱫᱤᱥᱚᱢ ᱦᱚᱲ ᱟᱠᱚ ᱠᱚ ᱟᱸᱡᱚᱢᱮᱫ ᱛᱟᱢᱟ ᱟᱨ ᱠᱚ ᱵᱩᱡᱷᱟᱹᱣᱮᱫ ᱛᱟᱢᱟ᱾ ᱟᱨ ᱟᱨᱦᱚᱸ ᱠᱟᱛᱷᱟ ᱫᱚ ᱱᱟᱦᱟᱜ ᱱᱟᱛᱮ ᱛᱷᱚᱲᱟ ᱞᱟᱝ ᱵᱚᱫᱚᱞ ᱧᱚᱜᱟ᱾ ᱢᱮᱱᱮᱫ ᱠᱟᱱᱟ ᱡᱟᱦᱟᱸ ᱱᱮᱥᱟ, ᱡᱟᱦᱟᱸ ᱟᱵᱚᱨᱮᱱ ᱯᱷᱨᱤᱰᱚᱢ ᱯᱷᱟᱭᱴᱟᱨ, ᱡᱟᱦᱟᱸ ᱥᱤᱫᱩ ᱠᱟᱹᱱᱦᱩ ᱠᱚ ᱵᱚᱱ ᱢᱮᱛᱟᱣ ᱠᱤᱱ ᱠᱟᱱᱟ, ᱟᱨ ᱱᱚᱣᱟ ᱯᱷᱤᱞᱦᱟᱞ ᱨᱮᱜᱮ ᱱᱟᱦᱟᱜ ᱱᱚᱣᱟ ᱩᱱᱠᱤᱱᱟᱜ ᱡᱟᱦᱟᱸ ᱦᱩᱞ ᱫᱤᱵᱚᱥ ᱛᱟᱦᱮᱸ ᱠᱟᱱᱟ 30 ᱡᱩᱱ, ᱱᱚᱜᱼᱚᱭ ᱯᱟᱨᱚᱢ ᱟᱠᱟᱱᱟ᱾ ᱟᱨ ᱚᱱᱟ ᱟᱫᱷᱟᱨ ᱛᱮ ᱱᱮᱥ ᱦᱚᱸ ᱪᱟᱞᱟᱣ ᱦᱩᱭ ᱞᱮᱱ ᱜᱮᱭᱟ ᱚᱸᱰᱮ ᱵᱷᱚᱜᱽᱱᱟᱰᱤ ᱨᱮ ᱡᱟᱦᱟᱸ ᱦᱩᱞ ᱢᱟᱦᱟ ᱢᱟᱱᱟᱜ᱾ ᱛᱚ ᱞᱟᱦᱟ ᱛᱮᱦᱚᱸᱧ ᱪᱟᱞᱟᱣ ᱵᱟᱲᱟ ᱞᱮᱱ ᱜᱮᱭᱟ ᱟᱨ ᱱᱮᱥ ᱦᱚᱸᱧ ᱪᱟᱞᱟᱣ ᱮᱱᱟ᱾ ᱟᱨ ᱞᱟᱦᱟᱛᱮ ᱠᱷᱚᱱ ᱱᱮᱥ ᱱᱚᱝᱠᱟᱧ ᱧᱮᱞ ᱠᱮᱫᱟ ᱡᱮ ᱞᱟᱦᱟᱛᱮ ᱱᱚᱝᱠᱟ ᱦᱩᱭᱩᱜ ᱠᱟᱱ ᱛᱟᱦᱮᱱᱟ, ᱟᱹᱰᱤ ᱜᱟᱱ ᱚᱸᱰᱮ ᱢᱮᱞᱟ, ᱵᱚᱞ ᱜᱟᱛᱮ ᱦᱩᱭᱩᱜ ᱠᱟᱱᱟ, ᱞᱟᱜᱽᱬᱮ ᱮᱱᱮᱡ ᱦᱩᱭᱩᱜ ᱠᱟᱱᱟ, ᱟᱨ ᱮᱢᱟᱱ ᱮᱢᱟᱱ ᱛᱮᱭᱟᱜ ᱯᱨᱳᱜᱨᱟᱢ ᱦᱚᱸ ᱚᱸᱰᱮ ᱦᱩᱭᱩᱜ ᱠᱟᱱ ᱛᱟᱦᱮᱱᱟ, ᱱᱚᱝᱠᱟᱱᱟᱜ ᱧᱮᱞ ᱧᱟᱢᱚᱜ ᱠᱟᱱ ᱛᱟᱦᱮᱱᱟ᱾ ᱟᱨ ᱥᱟᱶ ᱥᱟᱶᱛᱮ ᱚᱸᱰᱮ ᱱᱮᱛᱟ ᱠᱚᱣᱟᱜ ᱯᱟᱱᱰᱟᱞ ᱛᱟᱦᱮᱱ ᱠᱟᱱ ᱛᱟᱦᱮᱱᱟ, ᱟᱨ ᱱᱮᱛᱟ ᱚᱸᱰᱮ ᱠᱚ ᱵᱷᱟᱥᱚᱱᱮᱫ ᱛᱟᱦᱮᱱᱟ᱾ ᱟᱯᱟᱱ ᱟᱹᱯᱤᱱ ᱚᱠᱟ ᱫᱚ ᱟᱯᱟᱱ ᱟᱹᱯᱤᱱ ᱫᱚᱞ ᱨᱮᱱ ᱱᱮᱛᱟ ᱟᱯᱟᱱ ᱟᱹᱯᱤᱱ ᱚᱱᱠᱟᱱᱟᱜ ᱯᱟᱱᱰᱟᱞ ᱵᱮᱱᱟᱣ ᱠᱟᱛᱮ ᱚᱸᱰᱮ ᱟᱯᱟᱱ ᱟᱹᱯᱤᱱ ᱠᱚ ᱵᱷᱟᱥᱚᱱᱮᱫ ᱛᱟᱦᱮᱱᱟ, ᱟᱠᱚᱣᱟᱜ ᱠᱟᱛᱷᱟ ᱠᱚ ᱞᱟᱹᱭᱮᱫ ᱛᱟᱦᱮᱱᱟ, ᱱᱚᱝᱠᱟ ᱦᱩᱭᱩᱜ ᱠᱟᱱ ᱛᱟᱦᱮᱱᱟ᱾ ᱢᱮᱱᱠᱷᱟᱱ ᱱᱚᱣᱟ ᱠᱚ ᱵᱟᱝ ᱠᱟᱛᱮ ᱱᱮᱥ ᱫᱚ ᱢᱤᱫᱴᱮᱡ ᱚᱱᱟ ᱠᱚ ᱱᱮᱛᱟᱣᱟᱜ ᱯᱟᱱᱰᱟᱞ ᱦᱚᱸ ᱢᱤᱫᱴᱮᱡ ᱦᱚᱸ ᱵᱟᱝ ᱛᱟᱦᱮᱸ ᱠᱟᱱᱟ᱾ ᱟᱨ ᱥᱟᱶ ᱥᱟᱶᱛᱮ ᱡᱟᱦᱟᱸ ᱵᱚᱞ ᱜᱟᱛᱮ ᱦᱩᱭᱩᱜ ᱠᱟᱱ ᱛᱟᱦᱮᱱᱟ ᱟᱨ ᱥᱮ ᱱᱚᱣᱟ ᱚᱠᱟ ᱫᱚ ᱞᱟᱜᱽᱬᱮ ᱮᱱᱮᱡ, ᱰᱨᱟᱢᱟ, ᱱᱚᱣᱟ ᱠᱚᱫᱚ ᱮᱠᱟᱞ ᱛᱮᱜᱮ ᱪᱮᱫ ᱜᱮ ᱵᱟᱹᱱᱩᱜᱼᱟ᱾ ᱟᱫᱚ ᱱᱚᱣᱟ ᱠᱚ ᱱᱤᱭᱟᱹ ᱵᱟᱹᱱᱩᱜᱼᱟ ᱱᱮᱥ, ᱱᱚᱣᱟ ᱠᱚ ᱧᱮᱞ ᱧᱟᱢ ᱮᱱᱟ᱾ ᱛᱚ ᱱᱚᱣᱟ ᱠᱚᱨᱮ ᱟᱢ ᱪᱮᱫ ᱮᱢ ᱢᱮᱱ ᱠᱮᱭᱟ, ᱱᱚᱝᱠᱟ ᱜᱮ ᱦᱩᱭᱩᱜ ᱡᱟᱹᱨᱩᱲ ᱥᱮ ᱞᱟᱦᱟᱛᱮ ᱪᱮᱫ ᱞᱮᱠᱟ ᱦᱩᱭᱩᱜ ᱠᱟᱱ ᱛᱟᱦᱮᱱᱟ ᱚᱱᱠᱟ ᱦᱩᱭᱩᱜ ᱡᱟᱹᱨᱩᱲ? ᱟᱹᱰᱤ ᱵᱮᱥ ᱠᱟᱛᱷᱟ ᱟᱢ ᱠᱩᱞᱤ ᱠᱤᱫᱤᱧᱟ᱾ ᱡᱮᱭᱥᱮ ᱠᱤ ᱵᱷᱚᱜᱽᱱᱟᱰᱤ, ᱵᱷᱚᱜᱽᱱᱟᱰᱤ ᱫᱚ ᱟᱵᱚᱨᱮᱱ ᱦᱩᱞᱜᱟᱹᱨᱤᱭᱟᱹ, ᱩᱱᱠᱤᱱ ᱞᱟᱲᱟᱠᱩ ᱦᱩᱞᱜᱟᱹᱨᱤᱭᱟᱹ, ᱯᱷᱨᱤᱰᱚᱢ ᱯᱷᱟᱭᱴᱟᱨ ᱠᱤᱱ ᱛᱟᱦᱮᱸ ᱠᱟᱱᱟ᱾ ᱥᱤᱫᱩ ᱢᱩᱨᱢᱩ, ᱠᱟᱹᱱᱦᱩ ᱢᱩᱨᱢᱩ ᱛᱟᱠᱚ ᱱᱩᱠᱩ ᱠᱚ ᱞᱟᱹᱲᱦᱟᱹᱭ ᱞᱮᱱᱟ᱾ ᱟᱨ ᱚᱱᱟ ᱠᱚ ᱪᱷᱮᱛᱨᱚ ᱨᱮ ᱩᱱ ᱡᱚᱠᱷᱟᱡ ᱨᱮᱱᱟᱜ ᱞᱟᱹᱲᱦᱟᱹᱭ ᱛᱟᱦᱮᱸ ᱠᱟᱱᱟ, ᱤᱧ ᱠᱷᱚᱱ 171 ᱥᱟᱞ ᱛᱟᱭᱱᱚᱢ ᱨᱮᱱᱟᱜ ᱠᱟᱱᱟ᱾ ᱛᱚᱵᱮ ᱴᱷᱤᱠ ᱜᱮᱭᱟ, ᱤᱧ ᱚᱸᱰᱮᱧ ᱪᱟᱞᱟᱣ ᱞᱮᱱᱟ ᱡᱮ ᱠᱤ 12 ᱡᱩᱱ ᱨᱮ ᱥᱤᱫᱩ ᱢᱩᱨᱢᱩ ᱛᱟᱠᱚ ᱨᱮᱱ ᱵᱚᱝᱥᱚᱡᱽ ᱪᱷᱟᱹᱴᱣᱤ ᱯᱤᱲᱦᱤ ᱢᱚᱱᱰᱚᱞ ᱢᱩᱨᱢᱩ ᱴᱷᱮᱱ᱾ ᱛᱚ ᱱᱚᱣᱟ ᱤᱭᱟᱹᱛᱮ ᱩᱱᱤ ᱴᱷᱮᱱ ᱫᱚ ᱢᱤᱫᱴᱮᱱ ᱵᱟᱛᱪᱤᱛ ᱞᱟᱹᱜᱤᱫ ᱤᱧ ᱪᱟᱞᱟᱣ ᱞᱮᱱᱟ ᱡᱮ ᱠᱤ ᱟᱵᱚ ᱯᱨᱚᱛᱮᱠ ᱥᱟᱞ ᱟᱵᱚ 30 ᱡᱩᱱ ᱵᱚᱱ ᱢᱟᱱᱟᱣ ᱮᱫᱟ᱾ ᱟᱫᱚ ᱤᱧᱟᱹᱜ ᱩᱭᱦᱟᱹᱨ ᱱᱚᱣᱟ ᱛᱟᱦᱮᱸ ᱠᱟᱱᱟ ᱠᱤ ᱚᱸᱰᱮ ᱞᱟᱦᱟ ᱠᱷᱚᱱ ᱤᱧ ᱧᱮᱞᱮᱫ ᱠᱟᱱ ᱛᱟᱦᱮᱱᱟ, ᱟᱵᱚ ᱦᱚᱲᱟᱜ ᱵᱳᱞᱵᱟᱞᱟ ᱫᱚ ᱟᱹᱰᱤ ᱠᱚᱢ ᱜᱮ ᱛᱟᱦᱮᱱᱟ, ᱥᱮ ᱟᱵᱚ ᱦᱚᱲᱟᱜ ᱢᱤᱫᱴᱮᱡ ᱡᱟᱦᱟᱱ ᱢᱩᱫᱽᱫᱟ ᱵᱚᱱ ᱫᱚᱦᱚᱭᱟ, ᱟᱵᱚᱨᱮᱱ ᱦᱩᱞᱜᱟᱹᱨᱤᱭᱟᱹ ᱧᱩᱛᱩᱢ ᱛᱮ ᱪᱮᱫ ᱵᱟᱨᱮ ᱛᱮᱠᱤᱱ ᱞᱟᱹᱲᱦᱟᱹᱭ ᱞᱮᱱᱟ, ᱚᱠᱚᱭ ᱵᱩᱫᱽᱫᱷᱤᱡᱤᱵᱤ ᱦᱚᱲ ᱡᱩᱫᱤ ᱨᱚᱲᱮ ᱢᱮᱱ ᱡᱚᱝ ᱠᱟᱱ ᱠᱷᱟᱱ ᱥᱮ ᱥᱚᱝᱜᱚᱴᱷᱚᱱ ᱛᱚᱨᱚᱯ ᱥᱮᱫ ᱠᱷᱚᱱ, ᱛᱚᱵᱮ ᱚᱱᱟ ᱠᱚᱫᱚ ᱵᱟᱠᱚ ᱨᱚᱲ ᱦᱚᱪᱚ ᱠᱚ ᱠᱟᱱ ᱛᱟᱦᱮᱱᱟ ᱟᱨ ᱚᱱᱠᱟ ᱫᱷᱟᱨᱟᱛᱚᱞ ᱨᱮ ᱵᱟᱝ ᱧᱮᱞᱚᱜᱚᱜ ᱠᱟᱱ ᱛᱟᱦᱮᱱᱟ᱾ ᱚᱱᱟ ᱤᱭᱟᱹᱛᱮ ᱤᱧ ᱪᱟᱞᱟᱣ ᱞᱮᱱᱟ ᱟᱨ ᱩᱱᱤ ᱥᱚᱸᱜᱮ ᱤᱧ ᱛᱷᱚᱲᱟᱧ ᱪᱤᱱᱛᱟᱹᱱ ᱢᱚᱱᱛᱷᱚᱱ ᱠᱮᱫᱟ ᱟᱨ ᱤᱧᱟᱹᱜ ᱞᱮᱴᱟᱨ ᱯᱮᱰ ᱨᱮᱦᱚᱸ ᱢᱤᱫᱴᱮᱱ ᱪᱤᱴᱷᱤ ᱠᱚ ᱚᱞ ᱠᱟᱛᱮᱧ ᱮᱢᱟ ᱫᱮᱭᱟ ᱥᱟᱦᱮᱵᱽᱜᱚᱸᱡᱽ ᱨᱮᱱ ᱩᱯᱟᱭᱩᱠᱛ ᱡᱮᱞᱟ ᱢᱚᱦᱳᱫᱚᱭ ᱧᱩᱛᱩᱢ ᱛᱮ᱾ ᱟᱫᱚ ᱩᱱᱤ ᱢᱮᱛᱟᱫᱤᱧᱟ ᱩᱱ ᱡᱚᱠᱷᱚᱱ, ᱴᱷᱤᱠ ᱜᱮᱭᱟ, ᱛᱚᱵᱮ ᱚᱱᱟ ᱵᱟᱨᱮ ᱨᱮᱱᱟᱜ ᱱᱟᱦᱟᱜ ᱵᱟᱫᱽ ᱨᱮᱧ ᱵᱟᱰᱟᱭ ᱦᱚᱪᱚ ᱢᱮᱭᱟ᱾ ᱞᱮᱠᱤᱱ ᱡᱮᱭᱥᱮ 30 ᱡᱩᱱ ᱠᱷᱚᱱ ᱞᱟᱦᱟ ᱚᱱᱠᱟ 28 ᱛᱟᱹᱨᱤᱠᱷ ᱞᱟᱜᱽᱵᱷᱟᱜᱽ ᱨᱮ ᱤᱧ ᱠᱷᱚᱵᱚᱨᱤᱧ ᱧᱟᱢ ᱠᱮᱫᱟ ᱢᱮᱱᱛᱮ ᱯᱨᱚᱥᱟᱥᱚᱱ ᱵᱟᱠᱚ ᱮᱞᱟᱣ ᱞᱮᱫᱟ, ᱚᱱᱟ ᱮᱱᱴᱨᱤ ᱵᱟᱹᱱᱩᱜᱼᱟ᱾ ᱚᱱᱟ ᱤᱭᱟᱹᱛᱮ ᱯᱷᱤᱨ ᱤᱧ ᱫᱚ ᱟᱫᱚ ᱵᱟᱹᱧ ᱪᱟᱞᱟᱣ ᱞᱮᱱᱟ᱾ ᱪᱮᱫᱟᱜ ᱤᱭᱟᱹᱛᱮ ᱵᱟᱹᱧ ᱪᱟᱞᱟᱣ ᱞᱮᱱᱟ? ᱤᱧᱟᱹᱜ ᱢᱚᱱ ᱥᱩᱵᱟᱹ ᱫᱚ ᱛᱟᱦᱮᱸ ᱠᱟᱱᱟ ᱡᱮᱢᱚᱱ ᱟᱵᱚ ᱥᱟᱢᱟᱡᱤᱠ ᱢᱚᱧᱪ ᱠᱷᱚᱱ ᱦᱚᱸ ᱠᱩᱪ ᱟᱵᱚᱨᱮᱱ ᱦᱩᱞᱜᱟᱹᱨᱤᱭᱟᱹ, ᱪᱮᱫᱟᱜ ᱮᱱᱛᱮ ᱞᱟᱹᱲᱦᱟᱹᱭ ᱨᱮᱱᱟᱜ ᱢᱤᱱᱤᱝ ᱫᱚ ᱪᱮᱫ ᱠᱟᱱᱟ, ᱚᱱᱟ ᱫᱚ ᱤᱧ ᱠᱷᱚᱱ ᱚᱫᱷᱤᱠ ᱫᱚ ᱯᱟᱥᱮᱡ ᱟᱛᱳ ᱰᱤᱦᱟᱹᱛ ᱨᱮᱱ ᱦᱚᱲ ᱫᱚ ᱵᱟᱠᱚ ᱵᱟᱲᱟᱭᱟ᱾ ᱞᱟᱹᱲᱦᱟᱹᱭ ᱪᱮᱫ ᱠᱟᱱᱟ, ᱚᱱᱟ ᱠᱚ ᱡᱤᱱᱤᱥ ᱠᱚᱨᱟᱣ ᱠᱟᱛᱮ ᱱᱤᱛᱚᱝ ᱫᱚ ᱱᱚᱜᱼᱚᱭ ᱱᱟᱥᱤᱵ ᱤᱭᱟᱹᱛᱮ ᱚᱲᱟᱜ ᱤᱧ ᱫᱩᱲᱩᱵ ᱟᱠᱟᱱᱟ᱾ ᱛᱚ ᱚᱱᱟ ᱠᱚ ᱵᱟᱨᱮᱛᱮ ᱟᱹᱰᱤ ᱨᱟᱹᱥᱠᱟᱹ ᱛᱮ ᱤᱧᱟᱹᱜ ᱢᱮᱱ ᱡᱚᱝ ᱛᱟᱦᱮᱸ ᱠᱟᱱᱟ, ᱢᱮᱱᱠᱷᱟᱱ ᱵᱟᱝ ᱦᱩᱭ ᱞᱮᱱᱛᱮ ᱵᱟᱹᱧ ᱪᱟᱞᱟᱣ ᱞᱮᱱᱟ᱾ ᱴᱷᱤᱠ ᱜᱮᱭᱟ, ᱯᱷᱤᱨ ᱨᱟᱡᱽᱱᱤᱛᱤ ᱫᱚᱞ ᱟᱠᱚᱣᱟᱜ ᱪᱮᱫ ᱞᱮᱠᱟ ᱠᱟᱱᱟ ᱩᱱᱠᱩ ᱪᱮᱫ ᱮᱢ ᱢᱮᱱᱟ, ᱞᱮᱠᱤᱱ ᱦᱤᱡᱩᱜ ᱠᱟᱱ ᱥᱚᱢᱚᱭ ᱨᱮ ᱟᱜᱟᱨ ᱡᱩᱫᱤ ᱟᱵᱚ ᱱᱚᱣᱟ ᱦᱟᱞ ᱜᱮ ᱦᱩᱭᱩᱜ ᱛᱟᱵᱚᱱᱟ, ᱛᱚᱵᱮ ᱟᱵᱚᱨᱮᱱ ᱱᱩᱠᱤᱱ ᱦᱩᱞᱜᱟᱹᱨᱤᱭᱟᱹᱣᱟᱜ ᱫᱚ ᱤᱛᱤᱦᱟᱥ ᱫᱚ ᱪᱟᱵᱟᱜ ᱜᱮᱭᱟ᱾ ᱱᱚᱣᱟ ᱫᱚ ᱠᱳᱭ ᱫᱩᱢᱚᱛ ᱠᱟᱛᱷᱟ ᱜᱮ ᱵᱟᱝ ᱠᱟᱱᱟ᱾ ᱪᱮᱫᱟᱜ ᱩᱱᱠᱤᱱᱟᱜ ᱡᱟᱦᱟᱸᱭ ᱜᱮ ᱟᱢᱨᱮᱱ ᱜᱤᱫᱽᱨᱟᱹ ᱜᱮ ᱟᱢ ᱡᱟᱦᱟᱱᱟᱜ ᱜᱮ ᱢᱟᱱ ᱞᱤᱭᱟ ᱦᱟᱯᱲᱟᱢ ᱠᱚᱣᱟᱜ ᱠᱟᱛᱷᱟ ᱠᱚ ᱵᱟᱢ ᱞᱟᱹᱭ ᱤᱫᱤᱭᱟᱭ ᱠᱷᱟᱱ, ᱛᱚ ᱩᱱᱤ ᱜᱤᱫᱽᱨᱟᱹ ᱫᱚ ᱪᱤᱠᱟᱛᱮᱭ ᱪᱮᱫᱟ? ᱛᱚ ᱱᱚᱣᱟ ᱤᱭᱟᱹᱛᱮ ᱟᱹᱰᱤ ᱢᱩᱥᱠᱤᱞ ᱦᱟᱞᱚᱛ ᱜᱮᱛᱟ ᱵᱚᱱᱟ ᱟᱵᱚ ᱥᱟᱱᱛᱟᱲ ᱦᱚᱯᱚᱱᱟᱜ᱾ ᱚᱱᱟ ᱤᱭᱟᱹᱛᱮ ᱟᱵᱚ ᱵᱷᱟᱨᱚᱛ ᱫᱤᱥᱚᱢ ᱨᱮ, ᱡᱷᱟᱲᱠᱷᱚᱸᱰ ᱨᱮ ᱡᱚᱛᱚ ᱜᱮ ᱥᱟᱱᱛᱟᱲ ᱦᱚᱯᱚᱱ ᱱᱚᱣᱟ ᱤᱧᱟᱹᱜ ᱟᱨᱫᱟᱥ ᱢᱮᱱᱟᱜᱼᱟ ᱟᱯᱮ ᱴᱷᱮᱱ ᱡᱮ ᱠᱤ ᱢᱟ ᱟᱵᱚ ᱨᱮ ᱦᱤᱸᱥᱟᱹ ᱥᱩᱭᱟᱹ ᱵᱚᱱ ᱪᱟᱵᱟᱭᱟ᱾ ᱟᱨ ᱦᱤᱸᱥᱟᱹ ᱥᱩᱭᱟᱹ ᱪᱟᱵᱟ ᱠᱟᱛᱮ ᱢᱤᱫᱴᱮᱱ ᱯᱞᱮᱴᱯᱷᱚᱨᱢ ᱨᱮᱵᱚᱱ ᱦᱤᱡᱩᱜᱼᱟ᱾ ᱟᱵᱚ ᱛᱮᱦᱮᱧ ᱟᱵᱚ ᱴᱷᱮᱱ ᱠᱟᱹᱱᱩᱱ ᱥᱚᱝᱵᱤᱫᱷᱟᱱ ᱢᱮᱱᱟᱜᱼᱟ, ᱯᱷᱤᱨ ᱵᱷᱤ ᱚᱱᱟ ᱛᱟᱦᱮᱱ ᱛᱩᱞᱩᱡ ᱟᱵᱚᱣᱟᱜ ᱦᱟᱥᱟ ᱡᱟᱭᱜᱟ ᱠᱚ ᱨᱮᱡ ᱮᱫ ᱵᱚᱱᱟ, ᱠᱳᱢᱯᱟᱱᱤ ᱰᱮᱨᱟᱜ ᱠᱟᱱᱟ᱾ ᱟᱫᱚ ᱵᱟᱵᱚᱱ ᱫᱟᱲᱮᱭᱟᱜ ᱠᱟᱱᱟ ᱞᱟᱹᱲᱦᱟᱹᱭ᱾ ᱪᱮᱫ ᱤᱭᱟᱹᱛᱮ? ᱟᱵᱚ ᱥᱚᱝᱵᱤᱫᱷᱟᱱ ᱵᱟᱵᱚᱱ ᱵᱟᱲᱟᱭᱟ, ᱵᱟᱵᱚᱱ ᱯᱟᱲᱦᱟᱣ ᱠᱟᱜᱼᱟ᱾ ᱵᱟᱠᱷᱟᱱ ᱟᱵᱚᱣᱟᱜ ᱱᱩᱱᱟᱹᱜ ᱠᱟᱹᱱᱩᱱ ᱨᱮᱱᱟᱜ ᱫᱷᱟᱨᱟ ᱢᱮᱱᱟᱜ ᱛᱟᱵᱚᱱᱟ, ᱡᱮᱭᱥᱮ 11 ᱠᱷᱚᱱ 30 ᱦᱟᱹᱵᱤᱡ ᱨᱮᱱᱟᱜ ᱢᱮᱱᱟᱜᱼᱟ, ᱚᱱᱟ ᱫᱚ ᱮᱠᱮᱱ ᱟᱵᱚᱣᱟᱜ ᱢᱤᱫᱴᱮᱱ ᱨᱟᱠᱪᱷᱟ ᱠᱚᱵᱚᱪ ᱠᱟᱱᱟ᱾ ᱛᱚ ᱚᱱᱟ ᱠᱚ ᱡᱤᱱᱤᱥ ᱵᱟᱵᱚᱱ ᱠᱚᱨᱟᱣᱮᱫ ᱠᱟᱱᱟ᱾ ᱫᱩᱥᱨᱤ ᱵᱟᱛ ᱨᱮ ᱱᱚᱣᱟ ᱦᱩᱭᱩᱜ ᱠᱟᱱᱟ, ᱟᱵᱚᱨᱮᱱ ᱵᱩᱫᱽᱫᱷᱤᱡᱤᱵᱤ ᱦᱚᱲᱤᱧ ᱧᱮᱞ ᱠᱮᱫ ᱠᱚᱣᱟ, ᱚᱠᱚᱭ ᱦᱚᱲ ᱱᱚᱠᱨᱤ ᱠᱮᱫᱟᱭ, ᱩᱱᱤ ᱫᱚ ᱟᱡ ᱟᱹᱫᱤᱵᱟᱹᱥᱤ ᱥᱟᱨᱴᱤᱯᱷᱤᱠᱮᱴ ᱛᱮ ᱱᱚᱠᱨᱤ ᱧᱟᱢ ᱠᱮᱫᱟ᱾ ᱞᱮᱠᱤᱱ ᱱᱚᱠᱨᱤ ᱧᱟᱢ ᱠᱮᱫ ᱠᱷᱟᱱ ᱩᱱᱤ ᱫᱚ ᱛᱟᱭᱱᱚᱢ ᱱᱚᱣᱟᱭ ᱦᱩᱫᱤᱥᱟ ᱢᱮᱱᱛᱮ ᱤᱧᱟᱹᱜ ᱠᱟᱹᱢᱤ ᱫᱚ ᱪᱟᱵᱟᱭᱮᱱᱟ, ᱥᱚᱢᱟᱡᱽ ᱨᱮᱱᱟᱜ ᱠᱟᱹᱢᱤ ᱫᱚ ᱪᱟᱵᱟᱭᱮᱱ ᱛᱟᱭᱟ, ᱱᱤᱛᱚᱝ ᱟᱭᱟᱜ ᱡᱤᱱᱫᱮᱜᱤ ᱢᱚᱛᱚ, ᱟᱡ ᱢᱚᱛᱚᱣᱟᱜ ᱡᱤᱱᱫᱮᱜᱤ ᱧᱮᱞᱟ᱾ ᱛᱚᱵᱮ ᱟᱜᱟᱨ ᱡᱩᱫᱤ ᱯᱨᱚᱛᱮᱠ ᱦᱚᱲ ᱛᱮᱦᱮᱧ ᱟᱵᱚ ᱚᱱᱠᱟ ᱵᱚᱱ ᱠᱟᱹᱢᱤ ᱠᱷᱟᱱ, ᱛᱚᱵᱮ ᱵᱩᱫᱽᱫᱷᱤᱡᱤᱵᱤ ᱦᱚᱲ ᱜᱮ ᱡᱟᱵ ᱩᱱᱠᱩ ᱵᱟᱠᱚ ᱪᱤᱱᱛᱟᱹᱱ ᱵᱚᱱ ᱠᱷᱟᱱ ᱟᱵᱚᱣᱟᱜ ᱥᱚᱢᱟᱡᱽ ᱵᱟᱧᱪᱟᱣ ᱞᱟᱹᱜᱤᱫ, ᱛᱚ ᱯᱷᱤᱨ ᱵᱮᱜᱚᱨ ᱚᱞᱚᱜ ᱯᱟᱲᱦᱟᱣ ᱦᱚᱲ ᱢᱟ ᱩᱱᱠᱩ ᱢᱟ ᱢᱩᱥᱠᱤᱞ ᱜᱮᱭᱟ᱾ ᱛᱚ ᱤᱧᱟᱹᱜ ᱟᱨᱫᱟᱥ ᱢᱮᱱᱟᱜᱼᱟ, ᱛᱤᱱᱟᱹᱜ ᱨᱤᱴᱟᱭᱟᱨ ᱦᱚᱲ, ᱛᱤᱱᱟᱹᱜ ᱥᱟᱨᱵᱷᱤᱥ ᱦᱚᱲ ᱠᱟᱱᱟ ᱯᱮ, ᱵᱚᱦᱩᱛ ᱠᱩᱪ ᱞᱮᱠᱟᱛᱮ ᱭᱳᱜᱽᱫᱟᱱ ᱯᱮ ᱮᱢ ᱫᱟᱲᱮᱭᱟᱜᱼᱟ᱾ ᱡᱮᱭᱥᱮ ᱥᱟᱨᱵᱷᱤᱥ ᱦᱚᱲ, ᱤᱧ ᱦᱚᱸ ᱱᱚᱠᱨᱤ ᱨᱮᱧ ᱛᱟᱦᱮᱸ ᱠᱟᱱ ᱡᱚᱠᱷᱟᱡ ᱫᱚ ᱤᱧ ᱫᱚ ᱢᱟᱱ ᱞᱤᱭᱟ ᱥᱟᱨᱵᱷᱤᱥ ᱡᱚᱠᱷᱟᱡ ᱫᱚ ᱵᱟᱢ ᱫᱟᱲᱮᱭᱟᱜᱼᱟ, ᱢᱟᱱ ᱞᱤᱭᱟ ᱦᱟᱱᱛᱮ ᱱᱟᱛᱮ ᱥᱮ ᱢᱤᱴᱤᱝ ᱮᱢᱟᱱ ᱠᱚᱨᱮ, ᱪᱮᱫᱟᱜ ᱥᱮ ᱥᱟᱨᱵᱷᱤᱥ ᱦᱚᱲ ᱫᱚ ᱥᱴᱮᱡᱽ ᱮᱢᱟᱱ ᱠᱚᱨᱮ ᱢᱟᱱᱟ ᱧᱚᱜ ᱜᱮᱭᱟ᱾ ᱛᱚ ᱚᱱᱟ ᱤᱭᱟᱹᱛᱮ ᱟᱢ ᱫᱷᱚᱱ ᱢᱟᱫᱽᱫᱷᱚᱢ ᱛᱮ ᱩᱱᱠᱩ ᱚᱠᱚᱭ ᱠᱚ ᱢᱤᱴᱤᱝ ᱠᱚ ᱪᱟᱞᱟᱜ ᱠᱟᱱᱟ, ᱜᱟᱹᱰᱤ ᱵᱷᱟᱲᱟ ᱦᱚᱸ ᱮᱢᱟ ᱠᱚᱢ ᱢᱟ, ᱤᱧ ᱛᱚᱨᱚᱯ ᱥᱮᱫ ᱠᱷᱚᱱ ᱱᱤᱱᱟᱹᱜ ᱪᱟᱸᱫᱟᱧ ᱮᱢᱟ ᱯᱮ ᱠᱟᱱᱟ᱾ ᱛᱚ ᱥᱚᱦᱭᱳᱜᱽ ᱞᱟᱹᱜᱤᱫ ᱫᱚ ᱟᱹᱰᱤ ᱟᱭᱢᱟ ᱵᱤᱠᱚᱞᱯ ᱢᱮᱱᱟᱜᱼᱟ, ᱞᱮᱠᱤᱱ ᱟᱜᱟᱨ ᱡᱩᱫᱤ ᱚᱠᱚᱭ ᱦᱚᱲᱟᱜ ᱥᱚᱢᱟᱡᱽ ᱨᱮ ᱜᱚᱨᱚᱡᱽ ᱵᱟᱹᱱᱩᱜ ᱛᱟᱭᱟ, ᱛᱚ ᱩᱱᱤ ᱞᱟᱹᱜᱤᱫ ᱫᱚ ᱯᱷᱤᱨ ᱧᱩᱛ ᱜᱮᱭᱟ ᱜᱚᱴᱟ ᱜᱮ᱾ ᱟᱫᱚ ᱢᱟᱦᱟᱥᱚᱭ, ᱱᱟᱦᱟᱜ ᱱᱚᱰᱮ ᱟᱞᱟᱝ ᱞᱟᱝ ᱜᱟᱞᱢᱟᱨᱟᱣ ᱠᱟᱱᱟ, ᱡᱟᱦᱟᱸ ᱞᱟᱝ ᱠᱟᱛᱷᱟ ᱞᱟᱝ ᱨᱟᱠᱟᱵ ᱟᱠᱟᱫᱟ, ᱡᱟᱦᱟᱸ ᱫᱚ ᱥᱤᱫᱩ ᱠᱟᱹᱱᱩᱣᱟᱜ ᱵᱟᱨᱮᱛᱮ᱾ ᱛᱚ ᱠᱟᱛᱷᱟ ᱫᱚ ᱱᱚᱣᱟ ᱠᱟᱱᱟ, ᱟᱹᱰᱤ ᱜᱟᱱ ᱫᱤᱥᱚᱢ ᱦᱚᱲ ᱱᱟᱦᱟᱜ ᱱᱚᱣᱟ ᱵᱟᱠᱚ ᱵᱟᱲᱟᱭᱟ, ᱟᱹᱠᱷᱤᱨ ᱱᱩᱠᱤᱱ ᱥᱤᱫᱩ ᱠᱟᱹᱱᱩ ᱚᱠᱟ ᱫᱚ 20 ᱡᱩᱱ ᱟᱵᱚ ᱦᱩᱞ ᱢᱟᱦᱟ ᱢᱮᱱᱛᱮ ᱵᱚᱱ ᱢᱟᱱᱟᱣᱮᱫ ᱠᱟᱱᱟ, ᱱᱚᱣᱟ ᱨᱮᱭᱟᱜ ᱢᱮᱱ ᱩᱫᱽᱫᱮᱥᱥᱚ ᱪᱮᱫ ᱠᱟᱱᱟ, ᱪᱮᱫᱟᱜ ᱵᱚᱱ ᱢᱟᱱᱟᱣ ᱮᱫᱟ ᱟᱨ ᱱᱚᱣᱟ ᱚᱠᱟ ᱞᱮᱠᱟ ᱢᱟᱱᱟᱣ ᱡᱟᱹᱨᱩᱲ ᱛᱟᱵᱚᱱᱟ, ᱱᱚᱣᱟ ᱵᱟᱨᱮᱛᱮ ᱛᱷᱚᱲᱟ ᱫᱤᱥᱚᱢ ᱦᱚᱲ ᱟᱢ ᱞᱟᱹᱭ ᱠᱚᱣᱟ᱾ ᱟᱹᱰᱤ ᱵᱮᱥ ᱠᱟᱛᱷᱟ᱾ ᱥᱤᱫᱩ ᱠᱟᱹᱱᱦᱩ ᱛᱟᱹᱠᱤᱱᱟᱜ ᱢᱤᱫᱴᱮᱱ ᱟᱵᱚ ᱦᱩᱞ ᱢᱟᱦᱟ ᱢᱟᱱᱟᱣ ᱨᱮᱱᱟᱜ ᱫᱚ ᱠᱟᱱ ᱛᱟᱹᱠᱤᱱᱟ ᱩᱱᱠᱤᱱᱟᱜ ᱢᱤᱫᱴᱮᱱ ᱥᱟᱹᱦᱤᱫ, ᱭᱟᱱᱮ ᱠᱤᱱ ᱜᱚᱡ ᱮᱱᱟ, ᱱᱚᱣᱟ ᱦᱟᱥᱟ ᱫᱷᱩᱲᱤ ᱨᱮᱠᱤᱱ ᱢᱤᱞᱟᱹᱣ ᱮᱱᱟ ᱟᱵᱚᱣᱟᱜ ᱫᱷᱟᱨᱟᱛᱚᱞ ᱵᱟᱧᱪᱟᱣ ᱛᱮ᱾ ᱩᱱ ᱡᱚᱠᱷᱟᱱ ᱨᱮᱱ ᱤᱝᱨᱮᱡᱽ ᱥᱟᱥᱚᱱ ᱛᱟᱦᱮᱸ ᱠᱟᱱᱟ, ᱤᱝᱨᱮᱡᱽ ᱥᱤᱯᱟᱹᱦᱤ, ᱱᱩᱠᱩ ᱥᱟᱶ ᱛᱮᱠᱤᱱ ᱛᱚᱯᱚᱫ ᱮᱱᱟ ᱟᱨ ᱟᱹᱠᱤᱱᱟᱜ ᱡᱤᱣᱤ ᱟᱠᱚ ᱪᱷᱚᱴᱤ, ᱢᱤᱫᱴᱮᱱ ᱵᱟᱵᱟ ᱨᱮᱱ ᱪᱷᱚᱴᱤ ᱜᱤᱫᱽᱨᱟᱹ ᱠᱚ ᱟᱞᱟᱭᱮᱱᱟ᱾ ᱛᱚᱵᱮ ᱱᱚᱣᱟ ᱫᱚ ᱢᱤᱫᱴᱮᱱ ᱤᱧᱟᱹᱜ ᱦᱩᱫᱤᱥ ᱫᱚ ᱱᱚᱣᱟ ᱠᱟᱱᱟ, ᱮᱱ ᱦᱤᱞᱳᱜ ᱫᱚ ᱵᱚᱞ ᱮᱱᱮᱡ, ᱥᱮᱨᱮᱧ, ᱨᱟᱹᱥᱠᱟᱹᱜ ᱫᱤᱱ ᱫᱚ ᱵᱟᱝ ᱠᱟᱱ ᱛᱟᱵᱚᱱᱟ᱾ ᱢᱤᱫᱴᱮᱱ ᱟᱵᱚᱣᱟᱜ ᱨᱟᱜ ᱦᱚᱢᱚᱨ ᱫᱤᱱ ᱠᱟᱱᱟ᱾ ᱟᱨ ᱩᱱᱠᱤᱱᱟᱜ ᱢᱤᱫᱴᱮᱱ ᱠᱟᱛᱷᱟ ᱵᱟᱰᱟᱭ ᱱᱚᱣᱟ ᱠᱟᱱᱟ, ᱟᱵᱚᱨᱮᱱ ᱥᱤᱫᱩ ᱠᱟᱹᱱᱦᱩ ᱢᱩᱨᱢᱩ ᱛᱟᱹᱠᱤᱱ ᱱᱩᱠᱩ ᱪᱮᱫ ᱵᱟᱨᱮ ᱛᱮᱠᱚ ᱞᱟᱹᱲᱦᱟᱹᱭ ᱞᱮᱱᱟ᱾ ᱟᱨ ᱮᱴᱟᱜ ᱦᱚᱲ ᱫᱚ ᱪᱤᱠᱟᱹᱛᱮ ᱫᱚᱨᱚᱫ ᱵᱟᱝ ᱞᱟᱜᱟᱣ ᱠᱚᱣᱟ, ᱱᱩᱠᱩ ᱠᱚ ᱮᱦᱚᱵ ᱠᱮᱫᱟ ᱞᱟᱹᱲᱦᱟᱹᱭ᱾ ᱟᱹᱰᱤ ᱵᱩᱫᱽᱫᱷᱤᱡᱤᱵᱤ ᱦᱚᱲ ᱠᱤᱱ ᱛᱟᱦᱮᱸ ᱠᱟᱱᱟ, ᱟᱨ ᱟᱹᱰᱤ ᱞᱟᱥᱮᱨ ᱦᱟᱛᱟᱝ ᱟᱱ ᱦᱚᱲ ᱠᱤᱱ ᱛᱟᱦᱮᱸ ᱠᱟᱱᱟ, ᱞᱚᱞᱚ ᱦᱟᱛᱟᱝ ᱟᱱ ᱦᱚᱲ᱾ ᱩᱱᱠᱤᱱ ᱤᱝᱨᱮᱡᱽ ᱥᱟᱶᱛᱮ ᱜᱩᱞᱟᱢᱚᱜ ᱨᱮᱱᱟᱜ ᱩᱱᱠᱤᱱ ᱢᱚᱱᱥᱩᱵᱟᱹ ᱵᱟᱝ ᱛᱟᱦᱮᱸ ᱠᱟᱱ ᱛᱟᱹᱠᱤᱱᱟ᱾ ᱛᱚᱵᱮ ᱟᱹᱱᱤᱡ ᱛᱮ ᱩᱱᱠᱩ ᱫᱚ ᱢᱤᱫᱴᱮᱱ ᱫᱟᱲᱮ, ᱟᱵᱚᱨᱮᱱ ᱵᱚᱸᱜᱟ ᱵᱩᱨᱩᱣᱟᱜ ᱫᱟᱲᱮ ᱦᱚᱸᱠᱤᱱ ᱧᱟᱢ ᱠᱮᱫᱟ, ᱟᱨ ᱚᱱᱟ ᱡᱤᱱᱤᱥ ᱠᱤᱱ ᱠᱚᱨᱟᱣ ᱠᱮᱫᱟ᱾ ᱟᱨ ᱛᱮᱦᱮᱧ ᱩᱱᱠᱤᱱᱟᱜ ᱞᱟᱹᱲᱦᱟᱹᱭ ᱛᱮ ᱟᱵᱚ ᱱᱚᱣᱟ ᱡᱷᱟᱲᱠᱷᱚᱸᱰ ᱨᱮᱱᱟᱜ ᱚᱠᱟ ᱠᱟᱹᱱᱩᱱ ᱫᱷᱟᱨᱟ ᱵᱮᱱᱟᱣ ᱟᱠᱟᱱᱟ, ᱟᱹᱰᱤ ᱢᱟᱨᱟᱝ ᱨᱟᱠᱷᱟ ᱠᱚᱵᱚᱪ ᱠᱟᱱ ᱛᱟᱵᱚᱱᱟ᱾ ᱚᱱᱟ ᱤᱭᱟᱹᱛᱮ ᱛᱮᱦᱮᱧ ᱟᱵᱚᱣᱟᱜ ᱦᱟᱥᱟ ᱡᱟᱭᱜᱟ ᱵᱟᱧᱪᱟᱣ ᱢᱮᱱᱟᱜᱼᱟ᱾ ᱛᱚᱵᱮ ᱠᱷᱟᱱ ᱤᱧ ᱫᱚ ᱱᱚᱣᱟᱧ ᱢᱮᱱᱟ, ᱮᱱ ᱦᱤᱞᱳᱜ ᱫᱚ ᱱᱚᱣᱟ ᱵᱚᱞ ᱮᱱᱮᱡ ᱠᱚᱫᱚ ᱛᱷᱚᱲᱟ ᱵᱚᱱ ᱥᱟᱭᱤᱰ ᱠᱟᱜ ᱠᱷᱟᱱ, ᱩᱱᱠᱤᱱᱟᱜ ᱵᱟᱨᱮ ᱨᱮ ᱥᱴᱮᱡᱽ ᱠᱷᱚᱱ ᱵᱚᱱ ᱵᱷᱟᱥᱚᱱᱟ ᱟᱨ ᱞᱟᱹᱭ ᱠᱟᱛᱮ ᱠᱚ ᱵᱩᱡᱷᱟᱹᱣ ᱫᱟᱲᱮᱭᱟᱜᱼᱟ᱾ ᱵᱚᱞ ᱮᱱᱮᱡ ᱛᱮᱫᱚ ᱦᱚᱲ ᱵᱟᱠᱚ ᱵᱩᱡᱷᱟᱹᱣᱟ᱾ ᱮᱱ ᱦᱤᱞᱳᱜ ᱢᱟ ᱟᱹᱰᱤ ᱮᱴᱟᱜ ᱮᱴᱟᱜ ᱞᱮᱠᱟ ᱠᱟᱹᱢᱤ ᱦᱩᱭᱩᱜ ᱠᱟᱱᱟ᱾ ᱟᱫᱚ ᱠᱷᱮᱨ, ᱟᱭᱢᱟ ᱞᱮᱠᱟᱱ ᱵᱩᱫᱽᱫᱷᱤᱡᱤᱵᱤ ᱦᱚᱲ ᱢᱮᱱᱟᱜ ᱵᱚᱱᱟ, ᱚᱱᱟ ᱦᱚᱸ ᱤᱧ ᱵᱟᱹᱧ ᱢᱮᱱ ᱫᱟᱲᱮᱭᱟᱜᱼᱟ ᱤᱧ ᱢᱚᱛᱚ ᱛᱮ ᱡᱮ ᱱᱚᱣᱟ ᱟᱵᱚ ᱥᱟᱱᱛᱟᱲ ᱦᱚᱯᱚᱱᱤᱧ ᱠᱚᱱᱴᱨᱳᱞ ᱵᱚᱱᱟ᱾ ᱞᱮᱠᱤᱱ ᱤᱧᱟᱹᱜ ᱢᱮᱱ ᱞᱮᱠᱟᱛᱮ ᱡᱮᱢᱚᱱ ᱤᱧ ᱞᱮᱠᱟ ᱦᱚᱸ ᱟᱨ ᱮᱴᱟᱜ ᱦᱚᱲ ᱠᱚᱦᱚᱸ ᱦᱩᱫᱤᱥ ᱡᱟᱹᱨᱩᱲ ᱠᱟᱱ ᱜᱮᱭᱟ᱾ ᱛᱚ ᱱᱚᱰᱮ ᱦᱟᱸᱜ ᱢᱚᱦᱟᱥᱚᱭ ᱟᱢᱮᱢ ᱞᱟᱹᱭ ᱛᱤᱭᱳᱜ ᱠᱮᱫ ᱜᱮᱭᱟ, ᱡᱟᱦᱟᱸ ᱫᱚ ᱨᱟᱠᱪᱷᱟ ᱠᱚᱣᱟᱪ ᱮᱢ ᱞᱟᱹᱭ ᱠᱮᱫᱟ᱾ ᱨᱟᱠᱪᱷᱟ ᱠᱚᱣᱟᱪ ᱫᱚ ᱡᱟᱦᱟᱸᱢ ᱢᱮᱱ ᱠᱮᱭᱟ, ᱢᱤᱫᱴᱮᱱ ᱠᱟᱹᱱᱩᱱ ᱵᱮᱱᱟᱣ ᱮᱱᱟ, ᱡᱟᱦᱟᱸ ᱫᱚ SPT act. ᱟᱨ ᱱᱚᱣᱟ ᱟᱹᱰᱤᱜᱟᱱ ᱦᱚᱲ ᱠᱚ ᱢᱮᱱᱟ, ᱡᱟᱦᱟᱸ ᱥᱤᱫᱩ ᱠᱟᱹᱱᱩᱣᱟᱜ ᱦᱩᱞ ᱤᱭᱟᱹᱛᱮ ᱱᱚᱣᱟ ᱟᱵᱚ ᱢᱤᱫᱴᱮᱡ ᱨᱟᱠᱪᱷᱟ ᱠᱚᱣᱚᱪ ᱥᱮ ᱱᱚᱣᱟ ᱠᱟᱹᱱᱩᱱ ᱵᱮᱱᱟᱣᱱᱟ ᱱᱚᱣᱟ ᱟᱵᱚ ᱥᱟᱱᱛᱟᱞ ᱯᱟᱨᱜᱟᱱᱟ ᱨᱮ ᱞᱟᱹᱜᱤᱫ᱾ ᱢᱮᱱᱠᱷᱟᱱ ᱟᱹᱰᱤ ᱩᱛᱟᱹᱨ ᱦᱚᱲᱟᱜ ᱱᱚᱰᱮ ᱠᱚᱱᱯᱷᱤᱭᱩᱡᱽ ᱦᱚᱸ ᱢᱮᱱᱟᱜᱼᱟ, ᱡᱟᱦᱟᱸ ᱫᱚ ᱱᱩᱠᱤᱱ ᱥᱤᱫᱩ ᱠᱟᱹᱱᱩ ᱡᱟᱦᱟᱸ ᱠᱤᱱ ᱞᱟᱹᱲᱦᱟᱹᱭ ᱞᱮᱱᱟ, ᱞᱟᱹᱲᱦᱟᱹᱭ ᱠᱷᱚᱱ ᱞᱟᱦᱟ ᱥᱮ ᱤᱱᱟᱹ ᱛᱟᱭᱚᱢ, ᱞᱟᱹᱲᱦᱟᱹᱭ ᱵᱟᱫ ᱠᱟᱛᱮ ᱩᱱᱠᱤᱱᱟᱜ ᱜᱚᱡ ᱛᱟᱭᱚᱢ ᱛᱮᱦᱮᱧ ᱱᱚᱣᱟ SPT act ᱱᱚᱣᱟ ᱵᱮᱱᱟᱣ ᱟᱠᱟᱱᱟ᱾ ᱟᱫᱚ ᱪᱮᱫ ᱱᱚᱣᱟ ᱟᱹᱰᱤᱜᱟᱱ ᱦᱚᱲᱟᱜ ᱱᱚᱣᱟ ᱠᱚᱱᱯᱷᱤᱭᱩᱡᱽ ᱢᱮᱱᱟᱜᱼᱟ, ᱥᱟᱹᱨᱤ ᱢᱟᱭᱱᱮ ᱨᱮ ᱡᱟᱦᱟᱸ ᱩᱱᱠᱤᱱ ᱞᱟᱹᱲᱦᱟᱹᱭ ᱛᱟᱦᱮᱸ ᱠᱟᱱ ᱛᱟᱹᱠᱤᱱ, ᱥᱤᱫᱩ ᱠᱟᱹᱱᱩ ᱡᱟᱦᱟᱸ ᱦᱩᱞ ᱠᱤᱱ ᱮᱦᱚᱵ ᱞᱮᱫ, ᱱᱚᱣᱟ ᱫᱚ ᱱᱚᱣᱟ ᱢᱮᱱ ᱠᱟᱛᱮ ᱫᱮᱱ ᱱᱚᱣᱟ SPT act ᱠᱟᱹᱱᱩᱱ ᱵᱮᱱᱟᱜᱼᱟ, ᱱᱚᱣᱟ ᱢᱮᱱ ᱛᱮᱠᱤᱱ ᱞᱟᱹᱲᱦᱟᱹᱭ ᱞᱮᱱᱟ ᱥᱮ ᱟᱨᱦᱚᱸ ᱪᱮᱫ ᱪᱮᱫ ᱠᱚ ᱩᱱᱠᱤᱱᱟᱜ ᱞᱟᱹᱲᱦᱟᱹᱭ ᱨᱮᱭᱟᱜ ᱣᱟᱡᱟ ᱛᱟᱦᱮᱸ ᱠᱟᱱ ᱛᱟᱹᱠᱤᱱᱟ? ᱩᱱᱠᱤᱱᱟᱜ ᱢᱮᱱ ᱢᱩᱫᱽᱫᱟ ᱞᱟᱹᱲᱦᱟᱹᱭ ᱫᱚ ᱛᱟᱦᱮᱸ ᱠᱟᱱᱟ, ᱟᱝᱨᱮᱡᱽ ᱦᱟᱢᱟᱨᱟ ᱢᱟᱴᱤ ᱪᱷᱳᱲᱳ, ᱦᱟᱢ ᱟᱯᱱᱟ ᱨᱟᱡᱽ ᱠᱟᱨᱮᱝᱜᱮ᱾ ᱦᱮᱸ, ᱛᱚ ᱚᱱᱟ ᱤᱭᱟᱹᱛᱮ ᱩᱱᱠᱤᱱᱟᱜ ᱞᱟᱹᱲᱦᱟᱹᱭ ᱛᱟᱦᱮᱸ ᱠᱟᱱᱟ᱾ ᱟᱨ ᱡᱚᱵ ᱟᱝᱨᱮᱡᱽ ᱟᱵᱚ ᱥᱟᱱᱛᱟᱞ ᱡᱟᱹᱛᱤ ᱨᱮ ᱡᱚᱵ ᱠᱤ ᱱᱟᱦᱟᱪᱟᱨ ᱠᱚ ᱮᱦᱚᱵ ᱠᱮᱫ ᱠᱷᱟᱱ, ᱛᱚ ᱟᱝᱨᱮᱡᱽ ᱦᱚᱸᱠᱚ ᱵᱟᱲᱟᱭ ᱠᱟᱱ ᱛᱟᱦᱮᱱ ᱜᱮᱭᱟ ᱟᱹᱫᱤᱵᱟᱹᱥᱤ ᱫᱚ ᱟᱹᱰᱤ ᱥᱤᱫᱷᱟᱹ ᱡᱟᱹᱛ ᱠᱟᱱᱟ ᱠᱚ, ᱞᱮᱠᱤᱱ ᱱᱩᱠᱩ ᱠᱚ ᱨᱟᱸᱜᱟᱣ ᱞᱮᱱᱠᱷᱟᱱ ᱱᱩᱠᱩ ᱟᱹᱰᱤ ᱠᱷᱟᱛᱟᱨᱱᱟᱠ ᱡᱟᱹᱛ ᱠᱟᱱᱟ ᱠᱚ᱾ ᱛᱚᱵᱮ ᱟᱝᱨᱮᱡᱽ ᱫᱚ ᱱᱚᱣᱟ SPT act ᱠᱟᱹᱱᱩᱱ ᱫᱚ ᱱᱩᱠᱤᱱ ᱱᱚᱣᱟ ᱤᱭᱟᱹᱛᱮ ᱵᱮᱱᱟᱣ ᱦᱩᱭᱮᱱ ᱛᱟᱠᱚᱣᱟ, ᱢᱚᱡᱽᱵᱩᱨᱤ ᱛᱮ᱾ ᱱᱩᱠᱩ ᱠᱚ ᱵᱟᱰᱟᱭ ᱠᱟᱱ ᱛᱟᱦᱮᱱ ᱜᱮᱭᱟ ᱱᱩᱠᱩ ᱫᱚ ᱟᱹᱰᱤ ᱥᱤᱫᱷᱟᱹ ᱥᱟᱱᱛᱟᱞ ᱡᱟᱹᱛ ᱠᱟᱱᱟ ᱠᱚ, ᱟᱨ ᱢᱤᱫ ᱫᱤᱱ ᱫᱚ ᱟᱞᱮ ᱱᱚᱣᱟ ᱵᱷᱟᱨᱚᱛ ᱫᱤᱥᱚᱢ ᱟᱲᱟᱜ ᱜᱤᱰᱤ ᱠᱟᱜ ᱦᱩᱭᱩᱜ ᱛᱟᱞᱮᱭᱟ, ᱟᱞᱮ ᱫᱚ ᱚᱠᱟ ᱠᱷᱚᱱ ᱞᱮ ᱦᱮᱡ ᱠᱟᱱᱟ, ᱞᱚᱱᱰᱚᱱ ᱨᱮᱱ ᱠᱚ ᱛᱟᱦᱮᱸ ᱠᱟᱱᱟ, ᱚᱸᱰᱮ ᱨᱩᱣᱟᱹᱲᱚᱜ ᱦᱩᱭᱩᱜ ᱛᱟᱞᱮᱭᱟ᱾ ᱚᱱᱟ ᱛᱟᱭᱱᱚᱢ ᱨᱮ ᱟᱝᱨᱮᱡᱽ ᱠᱚ ᱠᱷᱟᱛᱟᱨᱱᱟᱠ ᱵᱟᱹᱱᱩᱜᱼᱟ, ᱟᱵᱚ ᱵᱷᱟᱨᱚᱛ ᱫᱤᱥᱚᱢ ᱨᱮ ᱢᱮᱱᱟᱜ ᱠᱚᱣᱟ, ᱡᱮᱭᱥᱮ ᱵᱨᱟᱦᱢᱚᱱ ᱡᱟᱹᱛ ᱠᱚ ᱦᱩᱭᱱᱟ, ᱱᱩᱠᱩ ᱫᱤᱠᱩ ᱠᱚ᱾ ᱛᱚᱵᱮ ᱟᱜᱟᱨ ᱱᱚᱣᱟ ᱩᱱᱠᱩ ᱠᱚ ᱦᱩᱫᱤᱥ ᱠᱮᱫᱟ ᱟᱝᱨᱮᱡᱽ, ᱟᱞᱮ ᱢᱟᱞᱮ ᱪᱟᱞᱟᱜ ᱜᱮᱭᱟ, ᱞᱮᱠᱤᱱ ᱚᱱᱟ ᱵᱟᱫ ᱨᱮ ᱟᱞᱮ ᱠᱷᱚᱱ ᱠᱷᱟᱛᱟᱨᱱᱟᱠ ᱱᱩᱠᱩ ᱟᱨᱦᱚᱸ ᱠᱚ ᱮᱲᱮ ᱠᱚᱣᱟ ᱟᱹᱰᱤ ᱟᱸᱴ᱾ ᱚᱱᱟ ᱤᱭᱟᱹᱛᱮ ᱱᱚᱝᱠᱟᱱ ᱨᱟᱠᱪᱷᱟ ᱠᱚᱵᱚᱪ ᱵᱚᱱ ᱵᱮᱱᱟᱣ ᱦᱚᱴᱚ ᱠᱟᱜᱼᱟ ᱱᱩᱠᱩ ᱥᱟᱱᱛᱟᱞ ᱟᱹᱫᱤᱵᱟᱹᱥᱤ ᱞᱟᱹᱜᱤᱫ, ᱚᱠᱟ ᱫᱚ ᱱᱩᱠᱩᱣᱟᱜ ᱡᱟᱭᱜᱟ ᱡᱚᱢᱤ ᱟᱞᱚ ᱟᱹᱠᱷᱨᱤᱧᱚᱜ ᱛᱟᱠᱚ᱾ ᱱᱚᱣᱟ ᱢᱚᱱ ᱥᱩᱵᱟᱹ ᱛᱮᱜᱮ ᱱᱚᱣᱟ ᱫᱚ ᱞᱟᱦᱟ ᱠᱷᱚᱱ ᱫᱚ ᱵᱟᱝ ᱵᱮᱱᱟᱣ ᱛᱟᱦᱮᱸ ᱠᱟᱱᱟ᱾ ᱞᱟᱹᱲᱦᱟᱹᱭ ᱵᱟᱫ ᱨᱮ ᱱᱚᱣᱟ ᱫᱚ ᱟᱝᱨᱮᱡᱟᱜ ᱪᱤᱱᱛᱟᱹᱱ ᱢᱚᱱᱛᱷᱚᱱ, ᱟᱝᱨᱮᱡᱽ ᱫᱚ ᱟᱵᱚ ᱥᱚᱸᱜᱮ ᱟᱹᱰᱤ ᱟᱸᱴ ᱱᱟᱦᱟᱪᱟᱨ ᱦᱚᱸᱠᱚ ᱠᱟᱹᱢᱤ ᱟᱠᱟᱫᱼᱟ, ᱟᱨ ᱚᱱᱠᱟ ᱜᱮ ᱟᱵᱚ ᱞᱟᱹᱜᱤᱫ ᱨᱟᱠᱪᱷᱟ ᱠᱚᱵᱚᱪ ᱦᱚᱸᱠᱚ ᱵᱟᱹᱜᱤ ᱦᱚᱴᱚᱣᱟᱜ ᱛᱟᱵᱚᱱᱟ ᱟᱨ ᱠᱚ ᱵᱮᱱᱟᱣ ᱦᱚᱴᱚ ᱠᱟᱜ ᱛᱟᱵᱚᱱᱟ ᱡᱩᱰᱤᱥᱤᱭᱟᱞ ᱥᱤᱥᱴᱮᱢ ᱨᱮ᱾ ᱛᱚ ᱱᱚᱜᱼᱚ ᱱᱚᱝᱠᱟ ᱟᱹᱰᱤᱜᱟᱱ ᱱᱚᱣᱟ ᱥᱤᱫᱩ ᱠᱟᱹᱱᱩ ᱵᱟᱨᱮ ᱛᱮᱦᱚᱸ ᱟᱹᱰᱤ ᱵᱮᱥ ᱵᱮᱥ ᱠᱟᱛᱷᱟᱢ ᱞᱟᱹᱭ ᱠᱮᱫᱟ, ᱫᱤᱥᱚᱢ ᱦᱚᱲ ᱠᱚ ᱵᱩᱡᱷᱟᱹᱣᱟ᱾ ᱢᱩᱪᱟᱹᱫ ᱨᱮ ᱱᱟᱦᱟᱜ ᱱᱤᱭᱟᱹᱧ ᱟᱢᱤᱧ ᱠᱩᱞᱤ ᱢᱮᱭᱟ, ᱱᱤᱛᱚᱜ ᱫᱚᱞᱟᱝ ᱢᱩᱪᱟᱹᱫ ᱤᱫᱤᱭᱟ᱾ ᱛᱚ ᱠᱟᱛᱷᱟ ᱫᱚ ᱱᱚᱣᱟ ᱥᱮᱫ ᱞᱟᱝ ᱤᱫᱤᱭᱟ, ᱡᱟᱦᱟᱸ ᱫᱚ ᱟᱢ ᱮᱢ ᱢᱮᱱ ᱠᱮᱫ ᱜᱮᱭᱟ, ᱡᱟᱦᱟᱸ ᱫᱚ ᱱᱩᱠᱤᱱ ᱟᱵᱚᱣᱟᱜ ᱡᱟᱭᱜᱟ ᱡᱚᱢᱤ ᱱᱚᱣᱟ ᱵᱟᱨᱮᱛᱮ, ᱱᱚᱣᱟ ᱚᱠᱟ ᱞᱮᱠᱟᱛᱮ ᱵᱟᱧᱪᱟᱜᱼᱟ, ᱱᱚᱣᱟ ᱠᱷᱟᱹᱛᱤᱨ ᱛᱮ ᱛᱮᱦᱮᱧ ᱩᱱᱠᱤᱱ ᱟᱹᱠᱤᱱᱟᱜ ᱢᱟᱭᱟᱝ ᱨᱮᱭᱟᱜ ᱵᱚᱞᱤᱫᱟᱱ ᱠᱤᱱ ᱮᱢ ᱠᱮᱫᱟ᱾ ᱢᱮᱱᱠᱷᱟᱱ ᱛᱮᱦᱮᱧ ᱮᱢ ᱧᱮᱞ ᱠᱮᱭᱟ ᱡᱟᱦᱟᱸ ᱵᱷᱚᱜᱽᱱᱟᱰᱤ ᱨᱮᱜᱮ, ᱚᱸᱰᱮ ᱦᱚᱸ ᱟᱹᱰᱤᱜᱟᱱ ᱯᱚᱨᱡᱟᱹᱛ ᱚᱸᱰᱮ ᱩᱱᱠᱩ ᱦᱚᱲ ᱦᱚᱯᱚᱱᱟᱜ ᱡᱟᱭᱜᱟ ᱠᱚ ᱠᱤᱨᱤᱧ ᱟᱠᱟᱫᱟ ᱥᱮ ᱩᱱᱠᱩᱣᱟᱜ ᱡᱟᱭᱜᱟ ᱨᱮ, ᱦᱚᱲ ᱦᱚᱯᱚᱱᱟᱜ ᱡᱟᱭᱜᱟ ᱨᱮ ᱩᱱᱠᱩ ᱠᱚ ᱵᱟᱥᱤᱱᱫᱟ ᱟᱠᱟᱱᱟ ᱥᱮ ᱠᱚ ᱚᱲᱟᱜ ᱫᱩᱣᱟᱹᱨ ᱟᱠᱟᱱᱟ᱾ ᱛᱚ ᱱᱚᱣᱟ ᱟᱹᱠᱷᱤᱨ ᱩᱱᱠᱤᱱᱟᱜ ᱠᱩᱠᱢᱩ ᱪᱮᱫ ᱞᱮᱠᱟᱢ ᱵᱩᱡᱷᱟᱹᱣ ᱮᱫᱟ? ᱩᱱᱠᱤᱱᱟᱜ ᱠᱩᱠᱢᱩ ᱥᱟᱹᱨᱤᱜ ᱠᱟᱱᱟ ᱥᱮ ᱩᱱᱠᱤᱱᱟᱜ ᱠᱩᱠᱢᱩ ᱪᱮᱫ ᱞᱮᱠᱟ ᱦᱩᱭᱩᱜ ᱠᱟᱱᱟ, ᱱᱚᱣᱟ ᱵᱟᱨᱮᱛᱮ ᱟᱢ ᱞᱟᱹᱭ ᱢᱮ᱾ ᱛᱮᱦᱮᱧ ᱵᱷᱚᱜᱽᱱᱟᱰᱤ ᱪᱷᱮᱛᱨᱚ ᱨᱮ ᱤᱧ ᱦᱚᱸ ᱪᱟᱞᱟᱣ ᱠᱟᱛᱮ ᱧᱮᱞ ᱠᱮᱫᱟ, ᱚᱠᱟ ᱫᱚ ᱤᱧ ᱡᱚᱵ ᱵᱟᱹᱧ ᱪᱟᱞᱟᱣ ᱠᱟᱱ ᱛᱟᱦᱮᱱᱟ, ᱩᱱ ᱡᱚᱠᱷᱟᱡ ᱤᱧ ᱥᱟᱺᱜᱤᱧ ᱠᱷᱚᱱ ᱜᱤᱧ ᱩᱭᱦᱟᱹᱨᱮᱫ ᱠᱟᱱ ᱛᱟᱦᱮᱱᱟ ᱡᱮ ᱢᱚᱛᱞᱚᱵ ᱢᱤᱫᱴᱮᱱ ᱟᱵᱚᱣᱟᱜ ᱟᱹᱫᱤᱵᱟᱹᱥᱤᱭᱟᱜ ᱪᱷᱮᱛᱨᱚ ᱠᱟᱱᱟ᱾ ᱟᱨ ᱚᱱᱟ ᱡᱮ ᱚᱱᱟ ᱵᱷᱚᱜᱽᱱᱟᱰᱤ ᱨᱮᱱᱟᱜ ᱫᱷᱟᱨᱟᱛᱚᱞ ᱨᱮᱧ ᱧᱮᱞ ᱠᱤᱫᱟᱹᱧ ᱥᱮ ᱚᱸᱰᱮᱧ ᱧᱮᱞ ᱵᱟᱲᱟ ᱠᱮᱫᱟ ᱠᱤ ᱡᱮᱭᱥᱮ ᱟᱵᱚᱨᱮᱱ ᱱᱩᱭ ᱢᱟᱦᱟᱥᱚᱭ ᱥᱳᱥᱟᱞ ᱢᱤᱰᱤᱭᱟ ᱵᱟᱞᱟᱭ ᱢᱮᱱ ᱠᱮᱫ ᱞᱮᱠᱟ, ᱱᱤᱛᱚᱜ ᱚᱱᱟ ᱠᱚᱨᱮ ᱵᱟᱦᱟᱨᱤ ᱦᱚᱲ ᱠᱚ ᱰᱮᱨᱟᱜ ᱠᱟᱱᱟ᱾ ᱛᱚᱵᱮ ᱵᱟᱦᱟᱨᱤ ᱦᱚᱲ ᱨᱮᱱᱟᱜ ᱰᱮᱨᱟ ᱨᱮᱱᱟᱜ ᱢᱚᱠᱥᱚᱫ ᱫᱚ ᱪᱮᱫ ᱠᱟᱱᱟ? ᱯᱟᱦᱞᱮ ᱫᱚ ᱟᱯᱱᱟᱨ ᱥᱚᱢᱟᱡᱽ ᱨᱮ ᱠᱚᱢᱡᱳᱨ, ᱯᱟᱦᱞᱮ ᱫᱚ ᱟᱯᱱᱟᱨ ᱢᱟᱹᱡᱷᱤ ᱯᱟᱨᱜᱟᱱᱟ ᱢᱮᱱᱟᱜ ᱠᱚ ᱛᱟᱵᱚᱱᱟ᱾ ᱟᱵᱚ ᱫᱚ ᱨᱩᱲᱤ ᱯᱨᱚᱛᱷᱟ ᱢᱟᱫᱽᱫᱷᱚᱢ ᱛᱮ ᱢᱟᱹᱡᱷᱤ ᱯᱟᱨᱜᱟᱱᱟ, ᱜᱚᱰᱮᱛ, ᱵᱷᱚᱜᱽᱫᱟ, ᱱᱩᱠᱩ ᱫᱚ ᱢᱤᱫᱴᱮᱱ ᱥᱚᱝᱵᱤᱫᱷᱟᱱ ᱨᱮᱦᱚᱸ ᱩᱞᱞᱮᱠᱷ ᱢᱮᱱᱟᱜ ᱠᱚᱣᱟ᱾ ᱟᱵᱚ ᱱᱤᱛᱚᱜ ᱱᱩᱠᱩ ᱠᱚ ᱦᱚᱲ ᱜᱮ ᱱᱤᱛᱚᱜ ᱟᱯᱚᱥ ᱨᱮ ᱦᱤᱥᱟᱹ ᱥᱩᱭᱟᱹ ᱡᱟᱱᱟᱢ ᱮᱱᱟ᱾ ᱛᱚᱵᱮ ᱱᱚᱜᱼᱚ ᱱᱚᱝᱠᱟ ᱟᱜᱟᱨ ᱢᱟᱱ ᱞᱤᱭᱟ ᱢᱤᱫᱴᱮᱱ ᱯᱚᱨᱤᱵᱟᱨ ᱨᱮ ᱟᱜᱟᱨ ᱡᱩᱫᱤ ᱡᱟᱦᱟᱱᱟᱜ ᱮᱴᱠᱮᱴᱚᱬᱮ ᱡᱟᱱᱟᱢ ᱞᱮᱱᱠᱷᱟᱱ, ᱛᱚᱵᱮ ᱥᱟᱭᱤᱰ ᱯᱚᱨᱤᱵᱟᱨ ᱨᱮᱱ ᱦᱚᱲ ᱫᱚ ᱩᱱᱠᱩ ᱢᱚᱠᱟ ᱠᱚ ᱧᱟᱢᱟ ᱪᱮᱫ ᱢᱮᱱᱛᱮ, ᱩᱱᱠᱩ ᱫᱚᱠᱚ ᱞᱟᱹᱲᱦᱟᱹᱭ ᱞᱮᱱᱠᱷᱟᱱ ᱟᱠᱚᱣᱟᱜ ᱱᱟᱪᱟᱨ ᱦᱩᱭᱩᱜᱼᱟ, ᱟᱞᱮ ᱱᱩᱠᱩᱣᱟᱜ ᱡᱟᱦᱟᱱᱟᱜ ᱡᱟᱭᱜᱟ ᱡᱩᱢᱤ ᱦᱟᱛ ᱨᱮᱱᱟᱜ ᱢᱤᱫᱴᱮᱱ ᱵᱚᱱᱫᱳᱵᱚᱥᱛ ᱞᱮ ᱞᱟᱜᱟᱣᱟ᱾ ᱛᱚᱵᱮ ᱱᱚᱜᱼᱚ ᱱᱚᱣᱟ ᱤᱭᱟᱹ ᱛᱮᱜᱮ ᱟᱵᱚ ᱫᱚᱵᱚᱱ ᱞᱟᱹᱲᱦᱟᱹᱭ ᱠᱟᱱᱟ᱾ ᱛᱚ ᱟᱨ ᱱᱚᱣᱟ ᱦᱚᱸᱧ ᱧᱮᱞ ᱠᱮᱫᱟ ᱡᱮ ᱚᱱᱛᱮ ᱨᱮ ᱢᱟᱹᱡᱷᱤ ᱦᱟᱲᱟᱢ ᱜᱮ ᱫᱷᱳᱠᱟ ᱫᱟᱲᱮ ᱠᱟᱛᱮ ᱠᱟᱜᱚᱡᱽ ᱨᱮᱠᱚ ᱥᱟᱭᱤᱱᱮᱫ ᱠᱟᱱᱟ, ᱚᱱᱟ ᱠᱚᱨᱮᱱ ᱟᱛᱳ ᱠᱚᱨᱮᱱ ᱠᱚ ᱞᱟᱹᱭ ᱵᱟᱲᱟᱭᱮᱫ ᱠᱮᱫᱟ ᱡᱮ ᱱᱚᱝᱠᱟ ᱱᱚᱝᱠᱟ ᱛᱮ ᱟᱞᱮᱭᱟᱜ ᱡᱟᱭᱜᱟ ᱡᱩᱢᱤ ᱢᱟᱹᱡᱷᱤ ᱦᱟᱲᱟᱢ ᱜᱮ ᱥᱟᱭᱤᱱᱮᱫ ᱠᱟᱱ ᱛᱟᱞᱮᱭᱟ ᱟᱨ ᱱᱚᱜᱼᱚ ᱱᱚᱝᱠᱟ ᱮᱴᱟᱜ ᱜᱮ ᱫᱤᱠᱩ ᱯᱩᱥᱤ ᱠᱚ ᱦᱟᱛᱟᱣᱮᱫ ᱠᱟᱱᱟ᱾ ᱛᱚ ᱱᱚᱣᱟ ᱠᱚ ᱫᱤᱠᱩ ᱯᱩᱥᱤ ᱵᱚᱞᱚᱜ ᱨᱮᱱᱟᱜ ᱢᱚᱱᱥᱩᱵᱟ ᱢᱟ ᱱᱚᱣᱟ ᱠᱟᱱᱟ ᱠᱤ ᱡᱚᱵ ᱟᱯᱚᱥ ᱨᱮ ᱛᱟᱞᱢᱮᱞ ᱡᱩᱫᱤ ᱵᱟᱝ ᱛᱟᱦᱮᱱ ᱠᱷᱟᱱ, ᱛᱚ ᱮᱴᱟᱜ ᱵᱟᱦᱟᱨᱤ ᱦᱚᱲ ᱫᱚ ᱩᱱᱠᱩ ᱫᱚ ᱪᱟᱱᱥ ᱫᱚᱠᱚ ᱧᱟᱢ ᱜᱮᱭᱟ᱾ ᱛᱚ ᱢᱩᱪᱟᱹᱫ ᱨᱮ ᱱᱚᱣᱟ ᱜᱮ ᱞᱟᱹᱭ ᱢᱮ, ᱡᱟᱦᱟᱸ ᱱᱤᱛᱚᱜ ᱟᱵᱚᱣᱟᱜ ᱱᱚᱣᱟ ᱡᱟᱭᱜᱟ ᱡᱩᱢᱤ ᱚᱱᱠᱟ ᱜᱮ ᱡᱟᱦᱟᱸ ᱵᱷᱚᱜᱽᱱᱟᱰᱤ ᱥᱩᱢᱩᱝ ᱫᱚ ᱵᱟᱝ, ᱟᱨ ᱟᱨ ᱡᱟᱭᱜᱟ ᱨᱮ ᱟᱹᱰᱤ ᱟᱸᱴ ᱱᱚᱝᱠᱟ ᱜᱮ ᱟᱹᱰᱤ ᱟᱸᱴ ᱟᱹᱠᱷᱨᱤᱧᱚᱜ ᱠᱟᱱᱟ ᱥᱮ ᱮᱴᱟᱜ ᱡᱟᱹᱛ ᱯᱚᱨ ᱡᱟᱹᱛ ᱵᱟᱦᱨᱮ ᱨᱮ ᱦᱮᱡ ᱠᱟᱛᱮ ᱱᱚᱰᱮ ᱱᱚᱣᱟ ᱠᱚ ᱢᱤᱫ ᱠᱟᱛᱷᱟ ᱛᱮ ᱢᱮᱱ ᱠᱮᱭᱟ ᱱᱚᱝᱠᱟ ᱠᱚ ᱜᱩᱞᱟᱢᱮᱫ ᱠᱟᱱᱟ᱾ ᱟᱫᱚ ᱱᱚᱣᱟ ᱠᱷᱚᱱ ᱵᱟᱧᱪᱟᱜ ᱞᱟᱹᱜᱤᱫ ᱪᱮᱫ ᱪᱮᱫ ᱩᱯᱟᱹᱭ ᱦᱩᱭ ᱫᱟᱲᱮ ᱠᱚᱜᱼᱟ, ᱱᱚᱣᱟ ᱛᱷᱚᱲᱟ ᱜᱟᱱ ᱞᱟᱹᱭ ᱦᱩᱭᱩᱜᱼᱟ᱾ ᱦᱮᱸ, ᱱᱚᱣᱟ ᱠᱷᱚᱱ ᱵᱟᱧᱪᱟᱜ ᱞᱟᱹᱜᱤᱫ ᱫᱚ ᱢᱤᱫᱴᱮᱱ ᱢᱮᱱᱟᱜᱼᱟ, ᱡᱮᱭᱥᱮ ᱠᱤ ᱥᱚᱝᱜᱚᱴᱷᱚᱱ ᱡᱟᱦᱟᱸᱴᱟᱜ ᱜᱮ ᱛᱟᱦᱮᱸ ᱦᱚᱪᱚᱣᱟᱜ, ᱞᱮᱠᱤᱱ ᱠᱟᱹᱢᱤ ᱟᱵᱚᱣᱟᱜ ᱢᱤᱫᱴᱮᱱ ᱜᱮ ᱦᱳᱱᱟ ᱪᱟᱦᱤᱭᱮ, ᱥᱟᱱᱛᱟᱞ ᱵᱚᱱ ᱵᱟᱧᱪᱟᱜ ᱢᱟ᱾ ᱫᱷᱚᱨᱚᱢ ᱡᱟᱦᱟᱸᱴᱟᱜ ᱜᱮᱢ ᱫᱷᱚᱨᱚᱢ, ᱟᱢᱟᱜ ᱢᱚᱱᱥᱩᱵᱟᱹ ᱢᱤᱫᱴᱮᱱ ᱦᱳᱱᱟ ᱪᱟᱦᱤᱭᱮ, ᱟᱵᱚ ᱥᱟᱱᱛᱟᱞ ᱦᱚᱯᱚᱱᱟᱜ ᱡᱟᱭᱜᱟ ᱡᱚᱢᱤ ᱵᱟᱧᱪᱟᱜ, ᱟᱵᱚᱣᱟᱜ ᱤᱛᱤᱦᱟᱥ ᱵᱟᱧᱪᱟᱜ᱾ ᱪᱮᱫᱟᱜ ᱟᱵᱚᱨᱮ ᱡᱩᱫᱤ ᱡᱩᱢᱤᱫ ᱫᱟᱲᱮ ᱡᱩᱫᱤ ᱵᱟᱝ ᱛᱟᱦᱮᱱ ᱛᱟᱵᱚᱱᱟ, ᱛᱚᱵᱮ ᱛᱤᱥ ᱨᱮᱦᱚᱸ ᱵᱟᱵᱚᱱ ᱵᱟᱧᱪᱟᱣ ᱫᱟᱲᱮᱭᱟᱜᱼᱟ᱾ ᱪᱮᱫᱟᱜ ᱡᱩᱢᱤᱫ ᱨᱮᱜᱮ ᱫᱟᱲᱮ ᱠᱟᱱᱟ, ᱟᱨ ᱫᱟᱲᱮ ᱨᱮᱜᱮ ᱢᱤᱫᱴᱮᱱ ᱟᱵᱚᱣᱟᱜ ᱞᱟᱦᱟ ᱥᱮᱫ ᱛᱟᱲᱟᱢ ᱨᱮᱱᱟᱜ ᱢᱚᱱᱥᱩᱵᱟᱹ ᱦᱩᱭᱩᱜ ᱛᱟᱵᱚᱱᱟ᱾ ᱟᱨ ᱥᱟᱞᱟᱜ ᱛᱮ ᱱᱚᱣᱟ ᱦᱚᱧ ᱢᱮᱱᱟ ᱠᱤ ᱟᱵᱚ ᱥᱟᱱᱛᱟᱞ ᱦᱚᱯᱚᱱ ᱞᱟᱹᱜᱤᱫ ᱱᱚᱣᱟᱧ ᱢᱮᱱᱮᱫ ᱠᱟᱱᱟ, ᱡᱮᱢᱚᱱ ᱨᱮᱸᱜᱮᱡ ᱛᱮᱛᱟᱝ ᱫᱚ ᱛᱤᱥ ᱨᱮᱦᱚᱸ ᱵᱟᱝ ᱪᱟᱵᱟᱜᱼᱟ, ᱟᱨ ᱱᱤᱭᱟᱹ ᱠᱚ ᱡᱩᱜᱽ ᱨᱮᱫᱚ ᱯᱟᱥᱮᱡ ᱵᱟᱵᱚᱱ ᱨᱮᱸᱜᱮᱡᱼᱟ᱾ ᱟᱵᱚᱨᱮᱱ ᱠᱩᱲᱤ ᱜᱤᱫᱽᱨᱟᱹ ᱠᱚᱲᱟ ᱜᱤᱫᱽᱨᱟᱹ ᱵᱟᱱᱟᱨ ᱜᱮ ᱵᱟᱨᱟᱵᱟᱨᱤ ᱱᱚᱡᱚᱨ ᱛᱮ ᱧᱮᱞ ᱠᱟᱛᱮ ᱵᱚᱱ ᱦᱩᱫᱤᱥᱟ ᱢᱮᱱᱛᱮ ᱟᱵᱚᱨᱮᱱ ᱜᱤᱫᱽᱨᱟᱹ ᱯᱟᱲᱦᱟᱣ ᱞᱮᱠᱷᱟ ᱥᱮᱫ ᱞᱟᱦᱟ ᱛᱮᱵᱚᱱ ᱟᱹᱭᱩᱨ ᱠᱚᱣᱟ᱾ ᱟᱨ ᱱᱚᱣᱟ ᱦᱚᱸ ᱢᱤᱫᱴᱤᱡ ᱤᱧ ᱟᱯᱮ ᱴᱷᱮᱱ ᱤᱧ ᱟᱨᱫᱟᱥᱮᱫ ᱠᱟᱱᱟ ᱠᱤ ᱦᱤᱡᱩᱜ ᱠᱟᱱ ᱥᱚᱢᱚᱭ ᱨᱮ ᱱᱤᱛᱚᱝ ᱱᱟᱣᱟ ᱱᱟᱣᱟ ᱜᱤᱫᱽᱨᱟᱹᱧ ᱧᱮᱞᱮᱫ ᱠᱚᱣᱟ, ᱛᱷᱚᱲᱟ ᱟᱵᱚ ᱡᱮᱭᱥᱮ ᱠᱤ ᱯᱟᱹᱨᱣᱟᱹ ᱦᱟᱺᱰᱤ ᱥᱮᱫ ᱟᱹᱰᱤ ᱡᱟᱹᱥᱛᱤ ᱠᱚ ᱞᱟᱣᱮᱨᱚᱜ ᱠᱟᱱ ᱛᱟᱵᱚᱱᱟ᱾ ᱛᱚ ᱚᱱᱟ ᱠᱷᱚᱱ ᱦᱚᱸ ᱜᱚᱜᱚ ᱵᱟᱵᱟ ᱜᱤᱫᱽᱨᱟᱹ ᱵᱚᱱ ᱯᱟᱲᱦᱟᱣ ᱠᱚᱣᱟ ᱢᱮᱱᱛᱮ, ᱵᱟᱝ ᱵᱮᱴᱟ, ᱱᱚᱣᱟ ᱫᱚ ᱩᱱᱟᱹᱜ ᱢᱚᱡᱽ ᱡᱤᱱᱤᱥ ᱫᱚ ᱵᱟᱝ ᱠᱟᱱᱟ᱾ ᱴᱷᱤᱠ ᱜᱮᱭᱟ, ᱯᱩᱡᱟᱹ ᱯᱟᱴ ᱵᱟᱞᱟ ᱦᱚᱲ ᱢᱮᱱᱟᱜ ᱠᱚᱣᱟ, ᱟᱵᱚ ᱥᱟᱨᱱᱟ ᱦᱚᱲ ᱵᱚᱱ ᱯᱩᱡᱟᱹ ᱯᱟᱴ ᱵᱟᱲᱟᱭᱮᱫ ᱠᱟᱱᱟ, ᱛᱚ ᱵᱚᱸᱜᱟ ᱥᱩᱢᱩᱝ ᱜᱮᱵᱚᱱ ᱯᱩᱡᱟᱹ ᱞᱮᱠᱷᱟᱡ ᱟᱹᱰᱤ ᱵᱮᱥ ᱜᱮ ᱛᱟᱦᱮᱱᱟ᱾ ᱟᱨ ᱵᱚᱸᱜᱟ ᱠᱷᱚᱱ ᱵᱟᱦᱨᱮ ᱟᱵᱚ ᱦᱚᱸ ᱚᱱᱟ ᱵᱟᱵᱚᱱ ᱫᱚᱦᱚᱭᱟ᱾ ᱪᱮᱫᱟᱜ ᱦᱟᱺᱰᱤ ᱯᱟᱹᱣᱨᱟᱹ ᱛᱮ ᱢᱟᱱ ᱥᱚᱢᱢᱟᱱ ᱤᱡᱽᱡᱚᱛ ᱦᱚᱸ ᱪᱟᱵᱟᱜ ᱠᱟᱱ ᱛᱟᱵᱚᱱᱟ᱾ ᱮᱱᱛᱮ ᱤᱧ ᱫᱚ ᱱᱚᱜᱼᱚᱭ ᱱᱩᱠᱨᱤ ᱫᱚᱨᱟᱱ ᱨᱮ ᱟᱹᱰᱤ ᱟᱭᱢᱟ ᱯᱩᱨᱟᱹ ᱵᱷᱟᱨᱚᱛ ᱫᱤᱥᱚᱢ ᱞᱮᱠᱟᱧ ᱫᱟᱬᱟ ᱠᱮᱫᱟ᱾ ᱛᱚ ᱱᱚᱜᱼᱚᱭ ᱱᱚᱣᱟ ᱠᱚ ᱡᱤᱱᱤᱥ ᱟᱨ ᱠᱚ ᱟᱹᱫᱤᱵᱟᱹᱥᱤ ᱢᱮᱱᱟᱜ ᱠᱚᱣᱟ, ᱚᱱᱟ ᱠᱚᱨᱮ ᱫᱚ ᱟᱵᱚ ᱥᱮᱫ ᱨᱮᱱ ᱟᱹᱫᱤᱵᱟᱹᱥᱤ ᱞᱮᱠᱟ ᱫᱚ ᱩᱱᱟᱹᱜ ᱢᱩᱥᱠᱤᱞ ᱦᱟᱞᱚᱛ ᱫᱚ ᱵᱟᱹᱱᱩᱜ ᱠᱚᱣᱟ᱾ ᱪᱮᱫᱟᱜ ᱢᱤᱫᱴᱮᱱ ᱱᱚᱣᱟᱧ ᱢᱮᱱ ᱞᱮᱠᱷᱟᱱ ᱥᱚᱱᱟ ᱞᱮᱠᱟᱱ ᱫᱤᱥᱚᱢ ᱠᱟᱱ ᱛᱟᱵᱚᱱᱟ ᱡᱷᱟᱲᱠᱷᱚᱸᱰ ᱫᱤᱥᱚᱢ, ᱞᱮᱠᱤᱱ ᱟᱵᱚ ᱫᱤᱥᱚᱢ ᱡᱷᱟᱲᱠᱷᱚᱸᱰ ᱨᱮᱱ ᱟᱵᱚ ᱦᱚᱲ ᱡᱟᱹᱛᱤ ᱥᱮ ᱫᱤᱠᱩ ᱠᱚᱦᱚᱸ ᱠᱚ ᱪᱟᱞᱟᱜ ᱠᱟᱱ ᱜᱮᱭᱟ, ᱵᱟᱦᱨᱮ ᱛᱮ ᱞᱮᱵᱚᱨ ᱨᱮ ᱠᱷᱟᱴᱟᱜ ᱞᱟᱹᱜᱤᱫ ᱠᱚ ᱪᱟᱞᱟᱜ ᱠᱟᱱᱟ᱾ ᱟᱵᱚ ᱡᱷᱟᱲᱠᱷᱚᱸᱰ ᱨᱮ ᱡᱩᱫᱤ ᱱᱟᱥᱮᱭᱟᱜ ᱮᱢ ᱜᱮᱞᱮᱡ ᱞᱮᱠᱷᱟᱱ ᱚᱸᱰᱮ ᱜᱮ ᱫᱟᱹᱣᱞᱟᱹᱛ ᱧᱟᱢᱚᱜᱼᱟ᱾ ᱞᱮᱠᱤᱱ ᱛᱮᱦᱮᱧ ᱱᱚᱣᱟ ᱢᱤᱫᱴᱮᱱ ᱦᱩᱭᱩᱜ ᱠᱟᱱᱟ, ᱠᱩᱧ ᱞᱟ ᱠᱟᱛᱮ ᱟᱵᱚ ᱜᱮ ᱪᱮᱛᱟᱱ ᱛᱮᱵᱚᱱ ᱞᱚᱨᱟᱜ ᱠᱟᱱᱟ᱾ ᱪᱮᱫᱟᱜ? ᱟᱵᱚᱨᱮ ᱡᱩᱢᱤᱫ ᱵᱟᱝ ᱠᱟᱨᱚᱱ ᱛᱮ᱾ ᱚᱱᱟ ᱤᱭᱟᱹᱛᱮ ᱤᱧ ᱛᱮᱦᱮᱧ ᱱᱚᱣᱟ ᱢᱤᱫᱴᱮᱱ ᱥᱳᱥᱟᱞ ᱢᱤᱰᱤᱭᱟ ᱢᱟᱫᱽᱫᱷᱚᱢ ᱛᱮ ᱟᱯᱮ ᱱᱚᱣᱟ ᱥᱟᱸᱫᱮᱥ ᱤᱧ ᱮᱢᱟ ᱯᱮ ᱠᱟᱱᱟ ᱟᱨ ᱡᱮᱢᱚᱱ ᱡᱚᱛᱚ ᱦᱚᱲ ᱜᱮ ᱱᱚᱝᱠᱟ ᱜᱚᱲᱚ ᱜᱚᱯᱚᱲᱚ ᱛᱮ, ᱢᱤᱫ ᱦᱚᱲ ᱫᱚ ᱠᱟᱹᱢᱤ ᱵᱟᱭ ᱠᱟᱹᱢᱤ ᱫᱟᱲᱮᱭᱟᱜᱼᱟ, ᱩᱱᱤ ᱜᱚᱲᱚᱣᱟᱭ ᱡᱟᱹᱨᱩᱲᱟ, ᱛᱚᱵᱮ ᱟᱹᱱᱤᱡ ᱜᱮ ᱟᱵᱚᱣᱟᱜ ᱥᱚᱢᱟᱡᱽ ᱞᱟᱦᱟᱜᱼᱟ᱾ ᱦᱟᱡᱟᱨᱴᱤ ᱥᱚᱝᱜᱚᱴᱷᱚᱱ ᱛᱟᱦᱮᱸ ᱦᱚᱪᱚᱣᱟᱜ, ᱠᱟᱹᱢᱤ ᱫᱚ ᱢᱤᱫᱴᱮᱱ ᱜᱮ ᱡᱟᱹᱨᱩᱲᱟ᱾ ᱡᱮᱭᱥᱮ ᱫᱤᱠᱩ ᱫᱚ ᱩᱱᱠᱩ ᱦᱚᱸ ᱟᱭᱢᱟ ᱜᱮ ᱢᱮᱱᱟᱜ ᱠᱚᱣᱟ, ᱚᱠᱚᱭ ᱡᱚᱭ ᱥᱨᱤ ᱨᱟᱢ ᱦᱚᱸ ᱢᱮᱱᱟᱜ ᱠᱚᱣᱟ, ᱚᱠᱚᱭ ᱳᱢ ᱱᱚᱢᱚ ᱥᱤᱵᱟᱭ ᱦᱚᱸ ᱢᱮᱱᱟᱜ ᱠᱚᱣᱟ, ᱚᱠᱚᱭ ᱡᱚᱭ ᱦᱚᱱᱩᱢᱟᱱ ᱦᱚᱸ ᱢᱮᱱᱟᱜ ᱠᱚᱣᱟ᱾ ᱛᱚᱵᱮ ᱢᱮᱱᱠᱷᱟᱱ ᱱᱩᱠᱩᱣᱟᱜ ᱫᱚ ᱢᱤᱫᱴᱮᱱ ᱠᱟᱱ ᱛᱟᱠᱚ ᱜᱮᱭᱟ, ᱟᱞᱮ ᱫᱚ ᱦᱤᱱᱫᱩ ᱫᱷᱚᱨᱚᱢ ᱠᱟᱱ ᱛᱟᱞᱮᱭᱟ, ᱥᱮ ᱟᱞᱮ ᱫᱚ ᱢᱤᱫᱴᱮᱱ ᱟᱞᱮᱭᱟᱜ ᱵᱟᱧᱪᱟᱣ ᱜᱮ᱾ ᱛᱚ ᱚᱱᱠᱟᱜᱮ ᱟᱵᱚ ᱫᱚ ᱢᱤᱫᱴᱮᱱ ᱥᱟᱱᱛᱟᱞ ᱡᱟᱹᱛ ᱠᱟᱱᱟ ᱵᱚᱱ᱾ ᱥᱟᱱᱛᱟᱞᱟᱜ ᱟᱵᱚ ᱪᱮᱫ ᱱᱚᱣᱟ ᱚᱥᱛᱤᱛᱣᱚ ᱢᱮᱱᱟᱜ ᱛᱟᱵᱚᱱ, ᱠᱟᱹᱱᱩᱱ ᱢᱮᱱᱟᱜ ᱛᱟᱵᱚᱱ, ᱱᱚᱣᱟ ᱦᱚᱸᱵᱚᱱ ᱨᱩᱠᱷᱤᱭᱟᱹᱭᱟ, ᱟᱨ ᱵᱟᱝᱠᱷᱟᱱ ᱱᱚᱝᱠᱟ ᱜᱮ ᱢᱤᱫ ᱫᱤᱱ ᱟᱵᱚ ᱦᱚᱸᱵᱚᱱ ᱪᱟᱵᱟᱜᱼᱟ᱾ ᱟᱨ ᱟᱵᱚ ᱪᱟᱵᱟ ᱞᱮᱱᱠᱷᱟᱱ, ᱱᱚᱣᱟ ᱥᱟᱱᱛᱟᱞ ᱯᱟᱨᱜᱟᱱᱟ ᱠᱟᱹᱱᱩᱱ ᱡᱩᱫᱤ ᱨᱟᱹᱯᱩᱫ ᱞᱮᱱᱠᱷᱟᱱ, ᱯᱷᱤᱨ ᱟᱹᱰᱤ ᱢᱩᱥᱠᱤᱞ ᱜᱮᱭᱟ ᱟᱵᱚ ᱫᱚ᱾ ᱚᱱᱮ ᱠᱚ ᱢᱮᱱ ᱞᱮᱠᱟ, ᱟᱹᱰᱤ ᱥᱮᱫᱟᱭ ᱨᱮ ᱠᱚ ᱛᱟᱦᱮᱸ ᱠᱟᱱᱟ ᱰᱨᱟᱭᱜᱚᱱ ᱡᱟᱱᱣᱟᱨ, ᱱᱚᱣᱟ ᱫᱷᱟᱹᱨᱛᱤ ᱨᱮ ᱯᱟᱥᱮᱡ ᱱᱤᱛᱚᱝ ᱩᱱᱠᱩᱣᱟᱜ ᱚᱱᱟ ᱵᱤᱞᱤ ᱦᱚᱸ ᱵᱷᱨᱚᱥᱴ ᱪᱟᱵᱟᱭᱮᱱ ᱛᱟᱠᱚᱣᱟ, ᱵᱟᱹᱱᱩᱜ ᱠᱚᱣᱟ᱾ ᱛᱚ ᱢᱟ ᱟᱯᱮ ᱴᱷᱮᱱ ᱫᱤᱥᱚᱢ ᱯᱮᱲᱟ ᱦᱚᱲ ᱱᱚᱜᱼᱚᱭ ᱢᱤᱫ ᱵᱟᱨ ᱠᱟᱛᱷᱟ ᱥᱳᱥᱟᱞ ᱢᱤᱰᱤᱭᱟ ᱢᱟᱫᱽᱫᱷᱚᱢ ᱛᱮ ᱱᱚᱣᱟ᱾ ᱟᱪᱪᱷᱟ ᱢᱟᱥᱚᱭ, ᱱᱚᱰᱮ ᱱᱟᱦᱟᱜ ᱥᱚᱢᱟᱡᱽ ᱵᱟᱧᱪᱟᱣ ᱞᱟᱹᱜᱤᱫ ᱢᱟ ᱟᱹᱰᱤ ᱢᱚᱡᱽ ᱢᱚᱡᱽ ᱠᱟᱛᱷᱟᱢ ᱞᱟᱹᱭ ᱠᱮᱫᱟ, ᱟᱹᱰᱤ ᱫᱤᱥᱚᱢ ᱦᱚᱲ ᱠᱚᱦᱚᱸ ᱠᱚ ᱟᱸᱡᱚᱢ ᱠᱮᱫ ᱜᱮᱭᱟ᱾ ᱟᱨ ᱱᱤᱛᱚᱜ ᱱᱟᱦᱟᱜ ᱱᱚᱰᱮ ᱱᱟᱥᱮᱭᱟᱜ ᱮᱢ ᱪᱟᱨᱪᱟ ᱤᱫᱤ ᱠᱮᱫᱟ, ᱡᱟᱦᱟᱸ ᱫᱚ ᱦᱟᱺᱰᱤ ᱯᱟᱹᱣᱨᱟᱹ ᱨᱮᱭᱟᱜ᱾ ᱟᱫᱚ ᱦᱟᱺᱰᱤ ᱯᱟᱹᱣᱨᱟᱹ ᱨᱮᱭᱟᱜ ᱠᱟᱛᱷᱟ ᱫᱚ ᱱᱚᱣᱟ ᱦᱩᱭᱩᱜ ᱠᱟᱱᱟ, ᱡᱮᱭᱥᱮ ᱱᱤᱛᱚᱜ ᱟᱵᱚᱨᱮᱱ ᱡᱷᱟᱲᱠᱷᱚᱸᱰ ᱥᱚᱨᱠᱟᱨ ᱡᱟᱦᱟᱸᱭ ᱠᱟᱱᱟᱭ ᱦᱮᱢᱚᱱᱛ ᱥᱚᱨᱮᱱ, ᱱᱩᱭ ᱢᱤᱫᱴᱟᱝ ᱡᱟᱦᱟᱸ ᱫᱚ ᱱᱚᱣᱟ ᱱᱟᱥᱟ ᱢᱩᱠᱛ ᱚᱵᱷᱤᱭᱟᱱᱮ ᱪᱟᱞᱟᱣ᱾ ᱟᱨ ᱱᱟᱥᱟ ᱢᱩᱠᱛ ᱚᱵᱷᱤᱭᱟᱱ ᱨᱮ ᱱᱚᱣᱟ ᱧᱮᱞᱚᱜᱚᱜ ᱠᱟᱱᱟ, ᱡᱟᱦᱟᱸ ᱱᱤᱛᱚᱜ ᱦᱟᱺᱰᱤ ᱯᱟᱹᱣᱨᱟᱹ ᱨᱮᱭᱟᱜ ᱴᱷᱮᱠᱟ, ᱡᱟᱦᱟᱸ ᱥᱚᱨᱠᱟᱨᱤ ᱫᱚᱠᱟᱱ, ᱱᱚᱣᱟ ᱱᱤᱛᱚᱜ ᱟᱨ ᱛᱮᱫ ᱜᱮ ᱞᱟᱦᱟ ᱠᱷᱚᱱ ᱱᱤᱭᱟᱹ ᱤᱭᱟᱹ ᱠᱟᱛᱮ ᱵᱟᱹᱲᱛᱤ ᱤᱫᱤ ᱠᱟᱱᱟ, ᱡᱟᱹᱥᱛᱤ ᱤᱫᱤ ᱠᱟᱱᱟ᱾ ᱛᱚ ᱱᱚᱣᱟ ᱨᱮ ᱟᱢ ᱪᱮᱫ ᱮᱢ ᱢᱮᱱ ᱠᱮᱭᱟ? ᱟᱨ ᱱᱚᱣᱟ ᱨᱮᱫᱚ ᱢᱤᱫᱴᱮᱱ ᱚᱱᱮ ᱠᱚ ᱢᱮᱱ ᱞᱮᱠᱟ ᱰᱟᱭᱞᱚᱜᱥ ᱢᱟᱫᱽᱫᱷᱚᱢ ᱛᱮ ᱤᱧ ᱢᱮᱱ ᱞᱮᱭᱟ, ᱛᱤᱨᱚᱝᱜᱟ ᱯᱤᱠᱪᱟᱨ ᱨᱮᱱᱟᱜ ᱞᱮᱠᱟ ᱠᱤ ᱠᱟᱱᱮᱠᱥᱚᱱ ᱫᱮ ᱠᱟᱨᱠᱮ ᱯᱷᱤᱭᱩᱡᱽ ᱱᱤᱠᱟᱞᱱᱟ᱾ ᱢᱚᱛᱞᱚᱵ ᱢᱤᱫᱴᱮᱱ ᱩᱱᱤ ᱫᱚ ᱚᱞ ᱠᱮᱫᱟ ᱢᱮᱱᱛᱮ ᱥᱮ ᱯᱨᱚᱪᱟᱨ ᱠᱮᱫᱟ ᱱᱟᱥᱟ ᱢᱩᱠᱛ, ᱞᱮᱠᱤᱱ ᱱᱚᱰᱮ ᱫᱚ ᱜᱚᱵᱷᱚᱨᱱᱢᱮᱱᱴ ᱴᱷᱮᱠᱟ ᱨᱚᱢ ᱨᱮᱱᱟᱜ ᱫᱚᱠᱟᱱᱮ ᱠᱷᱩᱞᱟᱹᱣ ᱠᱟᱜᱼᱟ᱾ ᱛᱚ ᱱᱚᱣᱟ ᱦᱤᱥᱟᱹᱵ ᱛᱮᱫᱚ ᱢᱩᱥᱠᱤᱞ ᱜᱮᱭᱟ᱾ ᱟᱨ ᱨᱟᱡᱽᱱᱤᱛᱤ ᱦᱚᱲ ᱫᱚ ᱱᱚᱝᱠᱟᱱ ᱠᱟᱱᱟ ᱠᱚ, ᱚᱱᱮ ᱠᱚ ᱢᱮᱱ ᱞᱮᱠᱟ, ᱩᱱᱠᱩ ᱫᱚ ᱯᱟᱦᱞᱮ ᱟᱠᱚᱣᱟᱜ ᱠᱩᱨᱥᱤ ᱨᱮᱱᱟᱜ ᱠᱚ ᱞᱟᱹᱲᱦᱟᱹᱭᱟ᱾ ᱟᱜᱟᱨ ᱡᱩᱫᱤ ᱟᱹᱠᱤᱱ ᱟᱯᱟᱦᱚᱱ ᱠᱟᱱ ᱠᱷᱟᱡ ᱠᱤᱱ, ᱚᱱᱟ ᱠᱩᱨᱥᱤ ᱨᱮᱱᱟᱜ ᱠᱤᱱ ᱞᱟᱹᱲᱦᱟᱹᱭᱟ᱾ ᱟᱞᱮ ᱟᱵᱚᱣᱟᱜ ᱡᱟᱹᱛᱤ, ᱡᱟᱹᱛᱤ ᱨᱳᱡᱽᱜᱟᱨ ᱱᱚᱣᱟ ᱵᱟᱧᱪᱟᱜᱼᱟ ᱥᱮ ᱵᱟᱝ ᱵᱟᱧᱪᱟᱜᱼᱟ, ᱯᱟᱦᱞᱮ ᱩᱱᱠᱩ ᱟᱠᱚᱣᱟᱜ ᱠᱩᱨᱥᱤ ᱠᱚ ᱵᱟᱧᱪᱟᱣᱟ᱾ ᱴᱷᱤᱠ ᱜᱮᱭᱟ, ᱵᱷᱟᱨᱚᱛ ᱫᱤᱥᱚᱢ ᱰᱮᱢᱳᱠᱨᱮᱥᱤ ᱱᱚᱣᱟ ᱥᱚᱝᱵᱤᱫᱷᱟᱱ ᱛᱮ ᱪᱟᱞᱟᱜ ᱠᱟᱱᱟ, ᱟᱹᱰᱤ ᱡᱟᱹᱨᱩᱲ ᱜᱮᱭᱟ᱾ ᱨᱟᱡᱽᱱᱤᱛᱤ ᱛᱮᱜᱮ ᱟᱢᱟᱜ ᱢᱤᱫᱴᱮᱱ ᱦᱟᱭᱞᱟᱭᱤᱴ ᱫᱚ ᱦᱤᱡᱩᱜᱼᱟ᱾ ᱞᱮᱠᱤᱱ ᱱᱚᱝᱠᱟ ᱫᱚ ᱟᱞᱚᱵᱚᱱ ᱨᱟᱡᱽᱱᱤᱛᱤ ᱢᱟ, ᱚᱠᱟ ᱫᱚ ᱟᱵᱚᱣᱟᱜ ᱫᱷᱟᱨᱚᱦᱟᱨ ᱦᱚᱸ ᱪᱟᱵᱟ ᱩᱛᱟᱹᱨᱚᱜᱼᱟ᱾ ᱡᱮᱭᱥᱮ ᱢᱤᱫᱴᱮᱱ ᱱᱚᱣᱟᱧ ᱢᱮᱱᱟ, ᱱᱤᱛ ᱚᱸᱰᱮᱧ ᱪᱟᱞᱟᱣ ᱠᱟᱛᱮ ᱵᱷᱚᱜᱽᱱᱟᱰᱤ ᱨᱮᱧ ᱪᱟᱞᱟᱣ ᱞᱮᱱᱠᱷᱟᱱ ᱚᱸᱰᱮ ᱱᱩᱠᱤᱱ ᱦᱩᱞᱜᱟᱹᱨᱤᱭᱟᱹ ᱨᱮᱱ ᱵᱚᱝᱥᱚᱡᱽ ᱡᱮᱭᱥᱮ ᱢᱚᱱᱰᱚᱞ ᱢᱩᱨᱢᱩ ᱟᱨ ᱢᱤᱫᱴᱮᱡ ᱟᱜ ᱧᱩᱛᱩᱢ ᱫᱚ ᱵᱟᱹᱧ ᱵᱟᱲᱟᱭᱟ, ᱛᱚ ᱱᱩᱠᱤᱱ ᱵᱟᱨ ᱯᱟᱨᱴᱤ ᱨᱮ ᱢᱮᱱᱟᱜ ᱠᱤᱱᱟ, ᱢᱤᱫᱴᱮᱡ JMM ᱨᱮ ᱢᱮᱱᱟᱭᱟ ᱟᱨ ᱢᱚᱱᱰᱚᱞ ᱢᱩᱨᱢᱩ ᱫᱚ BJP ᱨᱮ ᱢᱮᱱᱟᱭᱟ᱾ ᱛᱚ ᱠᱷᱮᱨ ᱴᱷᱤᱠ ᱜᱮᱭᱟ, ᱨᱟᱡᱽᱱᱤᱛᱤ ᱵᱮᱱ, ᱞᱮᱠᱤᱱ ᱨᱟᱡᱽᱱᱤᱛᱤ ᱢᱟᱫᱷᱭᱚᱢ ᱛᱮ ᱛᱮᱦᱮᱧ ᱟᱵᱚ ᱥᱟᱱᱛᱟᱞ ᱡᱟᱹᱛᱤ ᱚᱱᱟ ᱥᱴᱮᱡᱽ ᱨᱮ ᱵᱟᱵᱚᱱ ᱨᱟᱠᱟᱵ ᱫᱟᱲᱮᱭᱟᱜ ᱠᱟᱱ ᱦᱤᱥᱟᱹᱵ ᱛᱮᱫᱚ ᱯᱷᱤᱨ ᱜᱟᱯᱟᱣᱟᱜ ᱫᱤᱱ ᱨᱮ ᱪᱮᱫ ᱦᱩᱭᱩᱜᱼᱟ? ᱜᱟᱯᱟᱣᱟᱜ ᱫᱤᱱ ᱨᱮᱫᱚ ᱠᱷᱟᱛᱚᱢ ᱜᱮᱭᱟ ᱵᱚᱱ᱾ ᱟᱫᱚ ᱚᱱᱟ ᱤᱭᱟᱹᱛᱮ ᱨᱟᱡᱽᱱᱤᱛᱤ ᱫᱚ ᱴᱷᱤᱠ ᱜᱮᱭᱟ, ᱚᱱᱟ ᱢᱟᱱ ᱞᱤᱭᱟ ᱚᱱᱮ ᱠᱚ ᱢᱮᱱᱟ ᱚᱠᱚᱭᱟᱜ ᱴᱷᱮᱸᱜᱟ ᱩᱱᱤ ᱨᱮᱱ ᱜᱮ ᱵᱤᱛᱠᱤᱞ᱾ ᱟᱵ ᱥᱚᱨᱠᱟᱨ ᱫᱚ ᱥᱚᱨᱠᱟᱨ ᱠᱟᱱᱟ ᱠᱚ, ᱥᱚᱨᱠᱟᱨ ᱫᱚ ᱪᱮᱫ ᱵᱚᱱ ᱢᱮᱱ ᱫᱟᱲᱮᱭᱟᱠᱚᱣᱟ? ᱞᱮᱠᱤᱱ ᱩᱱ ᱡᱚᱠᱷᱟᱡ ᱜᱮ ᱥᱚᱨᱠᱟᱨ ᱫᱚ ᱟᱵᱚ ᱢᱤᱫᱴᱮᱱ ᱦᱚᱨ ᱵᱚᱱ ᱩᱫᱩᱜ ᱫᱟᱲᱮᱣᱟᱭᱟ᱾ ᱟᱵᱚᱣᱟᱜ ᱢᱤᱫᱴᱮᱱ ᱚᱫᱷᱤᱠᱟᱨ ᱢᱮᱱᱟᱜᱼᱟ, ᱦᱟᱨ 5 ᱥᱟᱞ ᱨᱮ ᱚᱱᱟ ᱫᱚᱵᱚᱱ ᱤᱭᱩᱡᱽ ᱫᱟᱲᱮᱭᱟᱜᱼᱟ᱾ ᱵᱷᱳᱴ ᱵᱟᱵᱚᱱ ᱠᱤᱨᱤᱧ ᱟᱹᱠᱷᱨᱤᱧᱟ᱾ ᱟᱨ ᱥᱟᱞᱟ ᱵᱟᱪᱷᱟᱣ ᱠᱟᱛᱮ ᱚᱠᱚᱭᱴᱟᱜ ᱥᱚᱨᱠᱟᱨ ᱠᱟᱱ ᱟᱨ ᱥᱮ ᱚᱠᱚᱭᱴᱟᱜ ᱢᱟᱱᱣᱟ ᱟᱵᱚᱣᱟᱜ ᱥᱚᱢᱟᱡᱽ, ᱟᱵᱚᱣᱟᱜ ᱫᱷᱟᱨᱚᱦᱟᱨ ᱠᱚ ᱵᱟᱧᱪᱟᱣ ᱫᱟᱲᱮᱭᱟᱜᱼᱟ, ᱚᱱᱠᱟᱱ ᱠᱚᱵᱚᱱ ᱵᱷᱳᱴ ᱠᱚᱣᱟ᱾ ᱟᱨ ᱡᱮᱭᱥᱮ ᱱᱩᱠᱩ ᱠᱚ ᱦᱩᱭᱱᱟ ᱢᱩᱥᱞᱤᱢ, ᱢᱩᱥᱚᱞᱢᱟᱱ ᱠᱚᱫᱚ ᱠᱚᱝᱜᱨᱮᱥ, ᱚᱱᱟ ᱤᱭᱟᱹᱛᱮ ᱩᱱᱠᱩ ᱫᱚ ᱠᱚᱝᱜᱨᱮᱥ ᱜᱮ ᱡᱟᱹᱥᱛᱤ ᱠᱚ ᱵᱷᱳᱴ ᱮᱫᱟ᱾ ᱦᱤᱱᱫᱩ ᱦᱚᱲ ᱠᱚᱫᱚ BJP᱾ ᱟᱨ ᱟᱵᱚ ᱦᱚᱲ ᱫᱚᱵᱚᱱ ᱢᱮᱱᱟ ᱠᱤ ᱪᱚᱞᱚ ᱟᱵᱚᱨᱮᱱ ᱥᱚᱨᱠᱟᱨ ᱠᱟᱱᱟᱭ, ᱟᱜᱼᱥᱟᱨ ᱠᱟᱱᱟᱭ, ᱞᱮᱠᱤᱱ ᱛᱮᱦᱮᱧ ᱵᱚᱱ ᱧᱮᱞᱮᱫ ᱠᱟᱱ ᱠᱷᱟᱱ ᱠᱤ ᱦᱮᱢᱚᱱᱛ ᱥᱚᱨᱮᱱᱟᱜ ᱪᱷᱮᱛᱨᱚ ᱠᱷᱚᱱ ᱜᱮ ᱟᱹᱰᱤ ᱢᱩᱥᱠᱤᱞ ᱦᱟᱞᱚᱛ ᱢᱮᱱᱟᱜᱼᱟ᱾ ᱵᱩᱲᱤᱭᱳ ᱵᱟᱲᱦᱮᱛ ᱥᱮᱫ ᱚᱱᱛᱮ ᱠᱷᱚᱱ ᱜᱮ ᱩᱱᱤᱭᱟᱜ ᱥᱤᱴ ᱠᱟᱱ ᱛᱟᱭᱟ᱾ ᱚᱱᱛᱮᱱ ᱠᱚ ᱦᱚᱲ ᱜᱮ ᱛᱮᱦᱮᱧ ᱫᱚ ᱢᱚᱛᱞᱚᱵ ᱠᱚ ᱛᱟᱨᱟᱞ ᱵᱟᱥᱟᱞ ᱪᱟᱵᱟᱣ ᱠᱟᱱᱟ, ᱟᱹᱰᱤ ᱦᱟᱞᱚᱛ ᱠᱷᱟᱨᱟᱯ ᱜᱮᱛᱟ ᱠᱚᱣᱟ᱾ ᱛᱚᱵᱮ ᱟᱫᱚ ᱛᱮᱦᱮᱧ ᱟᱵᱚ ᱫᱤᱥᱚᱢ ᱦᱚᱲ ᱱᱚᱣᱟᱧ ᱢᱮᱛᱟ ᱵᱚᱱ ᱠᱟᱱᱟ, ᱡᱮᱢᱚᱱ ᱦᱤᱡᱩᱜ ᱠᱟᱱ ᱥᱚᱢᱚᱭ ᱨᱮ ᱡᱩᱫᱤ ᱵᱚᱱ ᱵᱷᱳᱴ ᱠᱷᱟᱱ, ᱵᱷᱳᱴ ᱵᱟᱵᱚᱱ ᱟᱹᱠᱷᱨᱤᱧᱟ᱾ ᱢᱤᱫᱴᱮᱱ ᱵᱷᱳᱴ ᱨᱮᱱᱟᱜ ᱟᱹᱰᱤ ᱢᱟᱨᱟᱝ ᱢᱟᱱ ᱢᱮᱱᱟᱜᱼᱟ, ᱞᱮᱠᱤᱱ ᱚᱱᱟ ᱟᱵᱚ ᱪᱮᱫ ᱵᱚᱱ ᱪᱤᱠᱟᱭᱮᱫᱟ? ᱮᱠᱟᱞᱛᱮ ᱢᱤᱫ ᱵᱚᱛᱚᱞ ᱟᱨ ᱩᱱᱠᱩ ᱯᱳᱞᱴᱨᱤ ᱥᱤᱢ ᱛᱮ ᱵᱷᱳᱴ ᱵᱚᱱ ᱠᱤᱨᱤᱧ ᱟᱹᱠᱷᱨᱤᱧᱮᱫ ᱠᱟᱱᱟ᱾ ᱛᱚᱵᱮ ᱱᱚᱣᱟ ᱫᱚ ᱵᱟᱵᱚᱱ ᱠᱟᱹᱢᱤ ᱢᱟ, ᱟᱛᱳ ᱨᱮᱵᱚᱱ ᱡᱩᱢᱤᱫᱚᱜᱼᱟ, ᱡᱩᱢᱤᱫ ᱨᱮᱜᱮ ᱫᱟᱲᱮ ᱢᱮᱱᱟᱜᱼᱟ᱾ ᱟᱨ ᱚᱱᱟ ᱫᱟᱲᱮ ᱛᱮᱜᱮ ᱟᱵᱚᱣᱟᱜ ᱢᱤᱫᱴᱮᱱ ᱫᱷᱟᱨᱚᱦᱟᱨ ᱵᱚᱱ ᱛᱤᱸᱜᱩ ᱴᱟᱨᱦᱟᱣ ᱫᱟᱲᱮᱭᱟᱜᱼᱟ᱾ ᱛᱚ ᱪᱟᱞᱤᱭᱮ, ᱱᱚᱜᱼᱚᱭ ᱟᱵᱚ ᱵᱚᱱ ᱟᱸᱡᱚᱢ ᱠᱮᱫᱟ, ᱤᱧᱤᱧ ᱥᱟᱣᱟᱞ ᱠᱮᱫᱮᱭᱟ, ᱤᱧᱤᱧ ᱠᱩᱞᱤ ᱠᱮᱫᱮᱭᱟ, ᱟᱹᱰᱤᱜᱟᱱ ᱠᱟᱛᱷᱟᱧ ᱠᱩᱞᱤ ᱠᱮᱫᱮᱭᱟ ᱟᱨ ᱱᱩᱭ ᱦᱚᱸ ᱟᱹᱰᱤ ᱵᱮᱥ ᱵᱮᱥ ᱠᱟᱛᱷᱟ, ᱟᱹᱰᱤᱜᱟᱱ ᱠᱟᱛᱷᱟ ᱜᱮᱭ ᱞᱟᱹᱭ ᱠᱮᱫᱟ᱾ ᱟᱫᱚ ᱤᱧᱟᱹᱜ ᱪᱮᱫ ᱠᱚ ᱠᱟᱹᱢᱤᱭᱟ ᱛᱟᱦᱮᱸ ᱠᱟᱱᱟ ᱟᱨ ᱥᱟᱶ ᱥᱟᱶᱛᱮ ᱱᱩᱭᱟᱜ ᱠᱟᱛᱷᱟ ᱨᱮᱦᱚᱸ ᱪᱮᱫ ᱞᱮᱠᱟ ᱯᱮ ᱵᱩᱡᱷᱟᱹᱣ ᱠᱮᱫᱟ, ᱪᱮᱫ ᱞᱮᱠᱟ ᱯᱮ ᱟᱸᱡᱚᱢ ᱠᱮᱫᱟ, ᱚᱱᱟ ᱟᱫᱷᱟᱨ ᱛᱮ ᱟᱯᱮ ᱠᱚᱢᱮᱱᱴ ᱠᱟᱛᱮ ᱡᱟᱹᱨᱩᱲ ᱯᱮ ᱱᱚᱣᱟ ᱞᱟᱦᱟ ᱥᱮᱫ, ᱱᱚᱣᱟ ᱟᱵᱚᱣᱟᱜ ᱥᱚᱢᱟᱡᱽ ᱢᱟᱲᱟᱝ ᱥᱮᱫ ᱤᱫᱤ ᱞᱟᱹᱜᱤᱫ ᱥᱟᱡᱮᱥᱚᱱ ᱡᱟᱹᱨᱩᱲ ᱠᱚᱢᱮᱱᱴ ᱨᱮ ᱯᱮ ᱚᱞ ᱠᱟᱛᱮ ᱯᱮ ᱮᱢᱚᱜᱼᱟ᱾ ᱟᱨ ᱟᱹᱰᱤ ᱟᱸᱴ ᱱᱚᱣᱟ ᱵᱷᱤᱰᱤᱭᱳ ᱡᱤᱞᱤᱧᱚᱜ ᱠᱟᱱᱟ, ᱚᱱᱟ ᱤᱭᱟᱹᱛᱮ ᱱᱚᱰᱮ ᱜᱮ ᱵᱷᱤᱰᱤᱭᱳ ᱢᱩᱪᱟᱹᱫ ᱠᱟᱜ ᱠᱟᱱᱟ᱾ ᱥᱟᱱᱟᱢ ᱫᱤᱥᱚᱢ ᱦᱚᱲ ᱴᱷᱮᱱ ᱱᱮᱦᱚᱨ ᱢᱮᱱᱟᱜᱼᱟ ᱡᱮ ᱱᱚᱣᱟ ᱵᱷᱤᱰᱤᱭᱳ ᱡᱟᱹᱥᱛᱤ ᱥᱮ ᱡᱟᱹᱥᱛᱤ ᱥᱮᱭᱟᱨ ᱠᱟᱛᱟ ᱵᱚᱱ ᱯᱮ, ᱟᱨ ᱥᱟᱶᱛᱮ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱟᱨᱦᱚᱸ ᱱᱚᱝᱠᱟ ᱜᱮ ᱫᱟᱨᱟᱭ ᱠᱟᱱ ᱚᱠᱛᱚ ᱨᱮ ᱱᱟᱣᱟ ᱴᱷᱟᱶ ᱨᱮ ᱱᱚᱝᱠᱟ ᱜᱮᱵᱚᱱ ᱧᱟᱯᱟᱢᱟ᱾ ᱢᱟ ᱱᱤᱛᱚᱜ ᱫᱚ ᱤᱱᱟᱹᱜ ᱜᱮ, ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾ ᱡᱚᱦᱟᱨ᱾